ᱥᱚᱵᱷᱟ ᱜᱚᱢᱠᱮ, ᱢᱟᱫᱷᱚᱵ ᱠᱟᱠᱟ ᱛᱤᱠᱤᱱ, ᱱᱚᱰᱮ ᱢᱟᱹᱱ ᱢᱟᱹᱪᱤ ᱫᱩᱲᱩᱵ ᱟᱠᱟᱱ ᱯᱩᱨᱱᱚ ᱠᱷᱚᱱ ᱮᱦᱚᱵ ᱠᱟᱛᱮ ᱜᱚᱱᱮᱥ ᱵᱟᱹᱵᱩ, ᱢᱚᱫᱚᱱ ᱵᱟᱹᱵᱩ, ᱥᱟᱱᱟᱢ ᱠᱚᱜᱮ ᱤᱧᱟᱹᱜ ᱟᱹᱰᱤ ᱞᱟᱥᱟᱲᱦᱮᱫ ᱡᱚᱦᱟᱨ᱾ ᱟᱨ ᱤᱧ ᱥᱟᱢᱟᱝ ᱨᱮ ᱯᱮ ᱫᱩᱲᱩᱵ ᱟᱠᱟᱱ ᱥᱟᱱᱟᱢ ᱤᱧ ᱨᱮᱱ ᱵᱚᱭᱦᱟ ᱠᱚ, ᱵᱟᱵᱟ ᱠᱚ, ᱟᱭᱳ ᱠᱚ, ᱤᱧ ᱠᱷᱚᱱ ᱦᱩᱰᱤᱧ ᱠᱚᱠᱚ ᱵᱚᱭᱦᱟ ᱠᱚ, ᱦᱚᱯᱚᱱ ᱠᱚ, ᱦᱚᱯᱚᱱ ᱮᱨᱟ ᱠᱚ, ᱥᱟᱱᱟᱢ ᱚᱱᱚᱞᱤᱭᱟᱹ ᱠᱚ, ᱤᱧ ᱯᱟᱦᱴᱟ ᱠᱷᱚᱱ ᱟᱹᱰᱤ ᱞᱟᱥᱟᱲᱦᱮᱫ ᱡᱚᱦᱟᱨ ᱟᱨ ᱥᱟᱨᱦᱟᱣ᱾ ᱱᱟᱣᱟ ᱥᱮᱨᱢᱟ ᱨᱮᱱᱟᱜ ᱦᱚᱸ ᱡᱚᱦᱟᱨ᱾ ᱚᱱᱟ ᱞᱟᱦᱟᱛᱮ ᱤᱧ ᱠᱤᱪᱷᱩ ᱞᱟᱹᱭ ᱢᱟᱲᱟᱝ ᱨᱮ ᱟᱵᱚᱨᱮᱱ ᱡᱟᱦᱟᱸᱭ ᱚᱱᱚᱞᱤᱭᱟᱹ ᱠᱚᱠᱚ ᱢᱟᱲᱟᱝ ᱟᱠᱟᱱ ᱫᱚ ᱵᱚᱸᱜᱟ ᱫᱤᱥᱚᱢ ᱛᱮ, ᱡᱟᱦᱟᱸᱭ ᱠᱚ ᱵᱟᱹᱜᱤᱭᱟᱫ ᱵᱚᱱᱟ, ᱜᱳᱵᱤᱱᱫ ᱵᱟᱵᱩ ᱛᱤᱠᱤᱱ, ᱥᱩᱱᱟᱨᱟᱢ ᱵᱟᱵᱩ ᱛᱤᱠᱤᱱ, ᱟᱨᱦᱚᱸ ᱡᱟᱦᱟᱸᱭ ᱠᱚ, ᱱᱩᱠᱩ ᱠᱚ ᱞᱟᱜᱟᱫ ᱦᱚᱸ ᱵᱚᱸᱜᱟ ᱫᱤᱥᱚᱢ ᱨᱮ ᱤᱧᱟᱹᱜ ᱡᱚᱦᱟᱨ ᱥᱮᱴᱮᱨᱚᱜᱼᱟ᱾ ᱟᱫᱚ ᱟᱪᱠᱟ ᱜᱮ ᱵᱟᱨᱥᱤᱧ ᱢᱟᱲᱟᱝ ᱨᱮ ᱠᱟᱹᱨᱩ ᱵᱟᱹᱵᱩ ᱟᱨ ᱟᱵᱚᱨᱮᱱ ᱚᱱᱚᱞᱤᱭᱟᱹ ᱵᱚᱠᱚᱧ ᱥᱮᱴᱮᱨ ᱱᱟᱠᱤᱱ, ᱢᱮᱱᱠᱷᱟᱱ ᱱᱚᱝᱠᱟ ᱜᱮ ᱱᱮᱣᱛᱟ ᱫᱚ ᱦᱟᱸᱜ ᱞᱤᱧ ᱦᱮᱡ ᱟᱠᱟᱱᱟ, ᱪᱮᱫ ᱦᱚᱸ ᱚᱞ ᱫᱚ ᱵᱟᱹᱱᱩᱜ ᱛᱟᱹᱞᱤᱧᱟ᱾ ᱟᱫᱚ ᱟᱵᱚᱨᱮᱱ ᱦᱚᱲ ᱠᱟᱱᱟᱢ, ᱚᱱᱟᱛᱮ ᱢᱚᱪᱟ ᱛᱮᱜᱮ ᱞᱤᱧ ᱞᱟᱹᱭ ᱦᱚᱴᱚ ᱠᱟᱜ ᱠᱟᱱᱟ, ᱱᱤᱦᱟᱹᱛᱤ ᱱᱤᱭᱟᱹ ᱦᱤᱞᱳᱜ ᱵᱤᱱ ᱥᱮᱴᱮᱨᱚᱜᱼᱟ᱾ ᱟᱫᱚ ᱚᱱᱠᱟ ᱢᱟᱠᱤᱱ ᱞᱟᱹᱭ ᱟᱹᱫᱤᱧᱟ 10-11 ᱵᱟᱡᱟ᱾ ᱤᱧ ᱡᱟᱥᱴ ᱤᱧ ᱚᱰᱚᱠᱚᱜ ᱠᱟᱱᱟ, ᱟᱯᱮᱭᱟᱜ ᱵᱚᱫᱷᱮ ᱥᱟᱯᱲᱟᱣ ᱵᱟᱭ ᱛᱟᱦᱮᱸ, ᱨᱟᱵᱟᱝ ᱫᱤᱱ ᱠᱟᱱᱟ᱾ ᱟᱨᱦᱚᱸ ᱵᱟᱨᱚᱢᱵᱟᱨ ᱯᱷᱳᱱ ᱦᱩᱭᱮᱱᱟ, ᱪᱤᱠᱟᱹᱛᱮ ᱟᱞᱮ ᱞᱮ ᱵᱟᱵᱽᱱᱟᱰᱤ ᱛᱮ ᱚᱰᱚᱠᱚᱜ ᱠᱟᱱ ᱛᱟᱦᱮᱸ ᱠᱟᱱᱟ᱾ ᱟᱫᱚ ᱠᱚᱲᱟ ᱠᱚ ᱢᱮᱱᱟ, "ᱫᱟᱫᱟ, ᱠᱷᱟᱹᱞᱤ 10 ᱢᱤᱱᱤᱴ ᱪᱟᱞᱟᱣ ᱠᱟᱛᱮ ᱵᱚᱱ ᱧᱟᱯᱟᱢ ᱧᱚᱜ ᱠᱚᱣᱟ, ᱠᱟᱹᱴᱤᱡ ᱠᱚᱢ ᱥᱮ ᱠᱚᱢ ᱢᱚᱨᱟᱞ ᱵᱚᱱ ᱵᱟᱲᱦᱟᱣ ᱛᱟᱠᱚᱣᱟ᱾" ᱟᱫᱚ ᱡᱟᱜᱮ ᱟᱞᱮ ᱥᱮᱴᱮᱨᱮᱱᱟ, ᱟᱯᱮᱭᱟᱜ ᱟᱹᱰᱤ ᱜᱟᱱ ᱟᱞᱳᱪᱚᱱᱟ ᱠᱚ ᱢᱮᱱᱟᱜᱼᱟ, ᱟᱹᱰᱤ ᱠᱟᱛᱷᱟ ᱜᱟᱞᱚᱪ ᱠᱚ ᱢᱮᱱᱟᱜᱼᱟ᱾ ᱟᱯᱮ ᱢᱟ ᱟᱹᱰᱤ ᱜᱤᱧ ᱥᱟᱨᱦᱟᱣ ᱯᱮᱭᱟ, ᱫᱤᱱ ᱦᱚᱸᱧ ᱥᱟᱨᱦᱟᱣ ᱯᱮᱭᱟ, ᱱᱚᱣᱟ ᱫᱚ ᱥᱟᱨᱦᱟᱣᱟᱜ ᱡᱤᱱᱤᱥ ᱠᱟᱱᱟ, ᱤᱛᱤᱦᱟᱥ ᱠᱟᱱᱟ᱾ ᱟᱯᱮ ᱡᱟᱦᱟᱸ ᱛᱤᱱᱟᱹᱜ ᱚᱱᱚᱞᱤᱭᱟᱹ ᱱᱚᱰᱮ ᱯᱮ ᱫᱩᱲᱩᱵ ᱟᱠᱟᱱ ᱟᱨ ᱵᱷᱟᱨᱚᱛ ᱡᱟᱠᱟᱛ ᱚᱱᱚᱞᱤᱭᱟᱹ, ᱟᱯᱮ ᱥᱟᱱᱟᱢ ᱠᱚᱣᱟᱜ ᱠᱩᱨᱩᱢᱩᱴᱩ ᱛᱮ ᱛᱮᱦᱮᱧ ᱵᱷᱟᱨᱚᱛ ᱫᱤᱥᱚᱢ ᱨᱮ ᱢᱤᱫᱴᱤᱡ ᱡᱟᱭᱜᱟ ᱧᱟᱢ ᱮᱱᱟ᱾ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱡᱟᱦᱟᱸ ᱩᱭᱦᱟᱹᱨ, ᱡᱟᱦᱟᱸ ᱫᱤᱥ, ᱡᱟᱦᱟᱸ ᱦᱩᱫᱤᱥ, ᱵᱷᱟᱨᱚᱛ ᱫᱤᱥᱚᱢ ᱨᱮ ᱢᱟᱱᱣᱟ ᱠᱚ ᱠᱚᱢ ᱥᱮ ᱠᱚᱢ ᱢᱤᱫᱴᱤᱡ ᱤᱭᱟᱹ ᱛᱮᱵᱚᱱ ᱛᱚᱞ ᱮᱱᱟ᱾ ᱱᱚᱣᱟ ᱫᱚ ᱟᱯᱮ ᱚᱱᱚᱞᱤᱭᱟᱹ ᱠᱚᱣᱟᱜ ᱞᱟᱦᱟᱱᱛᱤ ᱠᱷᱟᱹᱛᱤᱨ ᱥᱚᱢᱵᱷᱚᱵ ᱦᱩᱭ ᱟᱠᱟᱱᱟ᱾ ᱟᱯᱮᱭᱟᱜ ᱡᱮ ᱥᱳᱥᱟᱞ ᱢᱩᱵᱷᱢᱮᱱᱴ ᱱᱚᱰᱮ ᱦᱩᱭᱮᱱ ᱫᱚ, ᱵᱤᱵᱷᱤᱱᱱᱚ ᱚᱨᱜᱟᱱᱟᱭᱡᱮᱥᱚᱱ ᱯᱟᱦᱴᱟ ᱠᱷᱚᱱ, ᱨᱟᱭᱴᱟᱨ ᱯᱟᱦᱴᱟ, ᱨᱟᱭᱴᱟᱨ ᱟᱯᱮ International Writer, All India Writer Conference ᱦᱩᱭᱩᱜ ᱠᱤ ᱡᱟᱦᱟᱸ ᱛᱤᱱᱟᱹᱜ ᱜᱮ ᱦᱩᱰᱤᱧ ᱢᱟᱨᱟᱝ ᱟᱵᱚᱨᱮᱱ ᱨᱟᱭᱴᱟᱨᱥ ᱠᱚ ᱛᱟᱦᱮᱸ ᱠᱟᱱ, ᱢᱤᱫᱴᱤᱡ ᱥᱟᱢᱟᱡᱤᱠ ᱟᱱᱫᱳᱞᱚᱱ ᱵᱮᱱᱟᱣ ᱞᱮᱱᱟ, ᱡᱟᱦᱟᱸ ᱠᱷᱟᱹᱛᱤᱨ ᱢᱤᱫᱴᱤᱡ ᱥᱚᱢᱚᱭ ᱥᱚᱨᱠᱟᱨ ᱟᱵᱚᱣᱟᱜ ᱥᱟᱱᱛᱟᱲ ᱵᱷᱟᱥᱟ ᱵᱷᱟᱨᱚᱛ ᱫᱤᱥᱚᱢ ᱨᱮ ᱢᱤᱫᱴᱤᱡ ᱥᱤᱰᱩᱞ ᱨᱮ, 8 ᱥᱤᱰᱩᱞ ᱨᱮ ᱡᱟᱭᱜᱟ ᱧᱟᱢ ᱠᱮᱜᱼᱟ᱾ ᱟᱨᱦᱚᱸ ᱟᱹᱰᱤ ᱠᱤᱪᱷᱩ ᱞᱟᱹᱲᱦᱟᱹᱭ ᱵᱟᱹᱠᱤ ᱢᱮᱱᱟᱜ ᱜᱮᱭᱟ᱾ ᱟᱵᱚ ᱵᱷᱤᱛᱨᱤ ᱨᱮ ᱛᱮᱦᱮᱧ ᱫᱷᱟᱹᱵᱤᱡ ᱛᱮ ᱞᱤᱯᱤ ᱨᱮᱱᱟᱜ, ᱪᱤᱠᱤ ᱨᱮᱱᱟᱜ ᱦᱚᱸ ᱞᱟᱹᱲᱦᱟᱹᱭ ᱪᱟᱞᱟᱜ ᱠᱟᱱᱟ᱾ ᱟᱵᱚ ᱵᱷᱤᱛᱨᱤ ᱨᱮ ᱠᱤᱪᱷᱩ ᱮᱴᱠᱮᱴᱚᱬᱮ ᱛᱟᱦᱮᱱ ᱠᱟᱱᱟ᱾ ᱤᱧ ᱟᱥᱚᱜ ᱟᱹᱧ ᱱᱚᱣᱟ ᱠᱚ ᱱᱚᱣᱟ ᱵᱷᱤᱛᱨᱤ ᱜᱮ ᱟᱵᱚ ᱵᱟᱨᱚᱢᱵᱟᱨ ᱡᱚᱠᱷᱚᱱ ᱵᱚᱱ ᱫᱩᱲᱩᱵ ᱛᱤᱸᱜᱩᱱ ᱦᱩᱭᱩᱜᱼᱟ, ᱟᱵᱚ ᱵᱷᱤᱛᱨᱤ ᱨᱮ ᱟᱞᱳᱪᱚᱱᱟ ᱮᱢᱟᱱ ᱦᱩᱭᱩᱜᱼᱟ, ᱜᱟᱞᱚᱪ ᱦᱩᱭᱩᱜᱼᱟ, ᱛᱟᱦᱚᱞᱮ ᱚᱴᱳᱢᱮᱴᱤᱠᱟᱞᱤ ᱱᱟᱜ ᱢᱤᱫᱴᱤᱡ ᱰᱟᱦᱟᱨ ᱵᱚᱱ ᱦᱤᱡᱩᱜᱼᱟ, ᱱᱚᱝᱠᱟᱱᱟᱜ ᱩᱭᱦᱟᱹᱨ ᱛᱟᱦᱮᱱ ᱠᱟᱱᱟ᱾ ᱟᱯᱮᱭᱟᱜ ᱫᱮᱱ ᱢᱟ ᱟᱹᱰᱤ ᱜᱟᱱ ᱜᱮᱭᱟ, ᱟᱹᱰᱤ ᱜᱟᱱ ᱤᱭᱟᱹ ᱠᱟᱛᱮ, ᱠᱩᱨᱩᱢᱩᱴᱩ ᱠᱟᱛᱮ ᱟᱹᱰᱤ ᱜᱟᱱ ᱯᱩᱛᱷᱤ ᱦᱚᱸᱯᱮ ᱚᱞ ᱮᱫᱟ᱾ ᱦᱚᱞᱟ ᱢᱟᱦᱫᱮᱨ ᱜᱮ 21 ᱛᱟᱹᱨᱤᱠᱷ ᱦᱤᱞᱳᱜ ᱢᱚᱫᱚᱱ ᱩᱫᱽᱜᱳᱜᱽ ᱨᱮ ᱫᱩᱲᱩᱵ ᱟᱠᱟᱱᱟ ᱵᱷᱟᱨᱚᱛ ᱡᱟᱠᱟᱛ ᱡᱟᱦᱟᱸ ᱛᱤᱱᱟᱹᱜ ᱵᱮᱝᱠᱟᱨᱥ ᱢᱮᱱᱟᱜ ᱠᱚᱣᱟ, ᱚᱱᱞᱟᱭᱤᱱ ᱚᱞᱪᱤᱠᱤ ᱮᱡᱩᱠᱮᱥᱚᱱ ᱠᱚ ᱥᱴᱟᱨᱴ ᱠᱮᱫᱟ 21 ᱛᱟᱹᱨᱤᱠᱷ ᱦᱤᱞᱳᱜ᱾ ᱡᱟᱦᱟᱸ ᱨᱮᱠᱚ ᱛᱟᱦᱮᱸ ᱠᱟᱱᱟ ᱟᱵᱚ ᱵᱷᱟᱨᱚᱛ ᱫᱤᱥᱚᱢ ᱨᱮ ᱮᱢᱯᱞᱚᱭᱤᱡ ᱠᱚ, ᱢᱤᱫᱴᱮᱱ ᱚᱱᱞᱟᱭᱤᱱ ᱛᱮ ᱢᱚᱫᱚᱱ ᱩᱫᱽᱜᱤᱨ ᱱᱚᱰᱮ ᱪᱮᱭᱟᱨᱢᱮᱱ ᱢᱮᱱᱟᱜ ᱠᱤᱱᱟ, ᱨᱤᱡᱟᱨᱵᱷ ᱵᱮᱝᱠ ᱨᱮ ᱫᱩᱲᱩᱵ ᱟᱠᱟᱱᱟ᱾ ᱟᱫᱚ ᱟᱹᱰᱤ ᱦᱚᱲ ᱠᱚ ᱥᱮᱴᱮᱨ, ᱟᱹᱞᱤᱧ ᱦᱚᱸ ᱱᱮᱣᱛᱟ ᱞᱤᱧ ᱛᱟᱦᱮᱸᱭᱟ᱾ ᱟᱫᱚ ᱚᱠᱚᱭ ᱵᱚᱢᱵᱮ ᱠᱷᱚᱱ, ᱚᱠᱚᱭ ᱯᱩᱱᱮ ᱠᱷᱚᱱ, ᱚᱠᱚᱭ ᱪᱮᱱᱱᱟᱭ ᱠᱷᱚᱱ, ᱯᱩᱨᱟᱹ ᱚᱱᱞᱟᱭᱤᱱ ᱤᱭᱟᱹ ᱛᱮᱜᱮ ᱦᱩᱭᱱᱟ, ᱟᱞᱮᱭᱟᱜ ᱵᱷᱟᱨᱪᱩᱣᱟᱞ ᱤᱭᱟᱹ ᱛᱮ ᱦᱩᱭᱱᱟ, ᱚᱱᱟ ᱦᱚᱸ ᱟᱹᱰᱤ ᱵᱮᱥ᱾ ᱟᱫᱚ ᱛᱮᱦᱮᱧ ᱫᱷᱟᱹᱵᱤᱡ ᱟᱵᱚ ᱠᱚᱢ ᱥᱮ ᱠᱚᱢ ᱱᱚᱣᱟ ᱩᱭᱦᱟᱹᱨ ᱨᱮ ᱢᱮᱱᱟᱜ ᱵᱚᱱ ᱜᱮᱭᱟ, ᱫᱚ ᱟᱹᱰᱤ ᱱᱟᱯᱟᱭ ᱠᱟᱛᱷᱟ ᱠᱟᱱᱟ᱾ ᱱᱤᱛ ᱦᱚᱸ ᱟᱵᱚᱣᱟᱜ ᱞᱟᱹᱲᱦᱟᱹᱭ ᱫᱚ ᱪᱟᱹᱞᱩ ᱟᱠᱟᱱ ᱜᱮᱭᱟ, ᱯᱟᱦᱪᱟᱱ ᱨᱮᱱᱟᱜ ᱞᱟᱹᱲᱦᱟᱹᱭ ᱵᱟᱝ ᱩᱯᱨᱩᱢ ᱨᱮᱱᱟᱜ ᱞᱟᱹᱲᱦᱟᱹᱭ᱾ ᱟᱫᱚ ᱚᱱᱟᱛᱮ ᱟᱹᱰᱤ ᱜᱤᱧ ᱥᱟᱨᱦᱟᱣ ᱯᱮᱭᱟ, ᱡᱟᱠᱜᱮ ᱱᱚᱣᱟ ᱠᱚᱨᱳᱱᱟ ᱥᱚᱢᱚᱭ ᱨᱮᱦᱚᱸ ᱠᱚᱢ ᱦᱚᱲᱛᱮ ᱱᱚᱝᱠᱟᱱᱟᱜ ᱢᱤᱫᱩᱱ ᱟᱯᱮ ᱯᱮ ᱠᱩᱨᱩᱢᱩᱴᱩ ᱟᱠᱟᱫ ᱛᱟᱵᱚᱱᱟ᱾ ᱟᱯᱮ ᱥᱟᱱᱟᱢ ᱯᱮ ᱵᱟᱲᱟᱭᱟ, ᱤᱧ ᱦᱚᱸ ᱢᱚᱴᱟᱢᱩᱴᱤ ᱥᱟᱢᱟᱡᱤᱠ ᱞᱟᱹᱲᱦᱟᱹᱭ ᱠᱷᱚᱱ ᱜᱮ ᱤᱧᱟᱹᱜ ᱨᱟᱡᱽᱱᱤᱛᱤ ᱡᱤᱵᱚᱱ ᱨᱮᱱᱟᱜ ᱮᱛᱚᱦᱚᱵ ᱦᱚᱸ ᱠᱟᱱᱟ᱾ ᱚᱛᱚᱮᱵ ᱚᱱᱟ ᱠᱷᱟᱹᱛᱤᱨ ᱤᱧᱟᱹᱜ ᱵᱷᱟᱥᱟ ᱥᱚᱝᱥᱠᱨᱤᱛᱤ ᱪᱮᱛᱟᱱ ᱨᱮ ᱟᱹᱰᱤ ᱜᱟᱱ ᱜᱮ ᱤᱧᱟᱹᱜ ᱦᱚᱸ ᱜᱚᱨᱚᱡᱽ ᱟᱨ ᱫᱩᱞᱟᱹᱲ ᱢᱮᱱᱟᱜᱼᱟ᱾ ᱦᱚᱭᱛᱚ ᱯᱚᱞᱤᱴᱤᱠᱟᱞ ᱯᱷᱤᱞᱰ ᱨᱤᱧ ᱛᱟᱦᱮᱱ ᱠᱷᱟᱹᱛᱤᱨ ᱯᱷᱩᱞ ᱴᱟᱭᱤᱢ ᱟᱯᱮ ᱥᱟᱶ ᱵᱟᱹᱧ ᱮᱢ ᱫᱟᱲᱮᱭᱟᱜ ᱠᱟᱱᱟ, ᱢᱮᱱᱠᱷᱟᱱ ᱛᱤᱱ ᱡᱚᱦᱚᱜ ᱞᱟᱹᱠᱛᱤᱜ ᱠᱟᱱᱟ, ᱛᱤᱱ ᱡᱚᱦᱚᱜ ᱤᱧ ᱫᱚᱨᱠᱟᱨᱚᱜ ᱠᱟᱱᱟ, ᱩᱱ ᱡᱚᱦᱚᱜ ᱫᱚ ᱜᱚᱲᱚ ᱦᱩᱭᱩᱜ ᱠᱟᱱ ᱜᱮᱭᱟ᱾ ᱡᱟᱦᱟᱸ ᱞᱮᱠᱟ ᱢᱚᱫᱚᱱ ᱫᱤᱫᱤ ᱱᱚᱰᱮ ᱢᱮᱱᱟᱜ ᱠᱤᱱᱟ, ᱴᱷᱟᱹᱠᱩᱨ ᱫᱤᱫᱤ ᱱᱚᱰᱮ ᱢᱮᱱᱟᱜ ᱠᱤᱱᱟ, ᱟᱭᱢᱟ ᱟᱯᱮ ᱱᱚᱰᱮ ᱢᱮᱱᱟᱜ ᱯᱮᱭᱟ᱾ ᱫᱤᱱ ᱦᱚᱞ ᱠᱟᱞᱚᱢ ᱡᱟᱦᱟᱸ ᱨᱟᱭᱴᱟᱨ ᱠᱚᱱᱯᱷᱟᱨᱮᱱᱥ ᱵᱷᱟᱨᱚᱛ ᱡᱟᱠᱟᱛ ᱦᱩᱭᱱᱟ ᱩᱲᱤᱥᱥᱟ ᱨᱮ, ᱡᱟᱦᱟᱸ ᱨᱮ CM ᱦᱮᱡ ᱮᱱᱟ, ᱚᱸᱰᱮ ᱦᱚᱸ ᱟᱞᱮ ᱠᱚᱣᱟᱜ ᱠᱩᱨᱩᱢᱩᱴᱩ ᱜᱮ, ᱟᱯᱮ ᱪᱮᱭᱟᱨᱢᱮᱱ ᱫᱟᱭᱤᱛᱛᱚ ᱮᱢᱟᱫᱤᱧ ᱛᱟᱦᱮᱸ ᱠᱟᱱᱟ᱾ ᱟᱹᱰᱤ ᱵᱮᱥ ᱛᱮ, ᱟᱹᱰᱤ ᱱᱟᱯᱟᱭ ᱛᱮ, ᱤᱵᱷᱮᱱ ᱧᱤᱫᱟᱹ 2 ᱵᱟᱡᱮ ᱫᱷᱟᱹᱵᱤᱡ ᱴᱷᱟᱹᱠᱩᱨ ᱵᱟᱹᱵᱩ ᱛᱟᱠᱚ ᱯᱷᱤᱡᱤᱠᱟᱞᱤ ᱤᱧᱤᱧ ᱨᱤᱥᱤᱵᱷ ᱮᱫ ᱠᱚᱣᱟ᱾ ᱛᱟᱦᱮᱱ ᱠᱚᱨᱮᱱᱟᱜ, ᱡᱚᱢ ᱠᱚᱨᱮᱱᱟᱜ ᱪᱮᱫ ᱞᱮᱠᱟ ᱵᱮᱥ ᱛᱮ ᱦᱩᱭᱩᱜᱼᱟ, ᱯᱟᱵᱽᱞᱤᱥᱤᱴᱤ ᱪᱮᱫ ᱞᱮᱠᱟ ᱦᱩᱭᱩᱜᱼᱟ, ᱦᱚᱲ ᱪᱮᱫ ᱞᱮᱠᱟ ᱠᱚ ᱵᱟᱲᱟᱭᱟ, ᱟᱨ ᱚᱱᱟ ᱞᱮᱠᱟ ᱛᱮᱜᱮ ᱚᱱᱠᱟᱱᱟᱜ ᱠᱟᱨᱡᱚᱠᱨᱚᱢ ᱟᱹᱰᱤ ᱵᱮᱥ ᱛᱮ ᱦᱩᱭᱱᱟ᱾ ᱢᱟᱱᱮ ᱩᱲᱤᱥᱥᱟ ᱨᱮᱱᱟᱜ ᱧᱩᱛᱩᱢ ᱦᱚᱸ ᱜᱚᱴᱟ ᱵᱷᱟᱨᱚᱛ ᱡᱟᱠᱟᱛ ᱡᱟᱦᱟᱸ ᱛᱤᱱᱟᱹᱜ ᱠᱚ ᱦᱮᱡ ᱟ, ᱟᱵᱚᱨᱮᱱ ᱚᱱᱚᱞᱤᱭᱟᱹ ᱠᱚ ᱟᱹᱰᱤ ᱠᱩᱥᱤ ᱛᱮᱠᱚ ᱪᱟᱞᱟᱣ ᱮᱱᱟ ᱡᱮ ᱯᱷᱟᱥᱴ ᱴᱟᱭᱤᱢ ᱱᱚᱝᱠᱟ ᱢᱤᱫᱴᱤᱡ ᱩᱲᱤᱥᱥᱟ ᱨᱮ ᱦᱩᱭᱱᱟ ᱡᱚᱛᱚ ᱨᱚᱠᱚᱢᱟᱜ᱾ ᱚᱱᱟᱛᱮ ᱠᱚᱢ ᱥᱮ ᱠᱚᱢ ᱩᱲᱤᱥᱥᱟ ᱨᱮᱱ ᱟᱵᱚ ᱚᱱᱚᱞᱤᱭᱟᱹ ᱠᱚᱣᱟᱜ ᱦᱚᱸ ᱵᱚᱦᱚᱜ ᱢᱚᱴᱟᱢᱩᱴᱤ ᱪᱮᱛᱟᱱ ᱥᱮᱫ ᱪᱟᱞᱟᱣᱮᱱ ᱜᱮᱭᱟ᱾ ᱱᱚᱰᱮ ᱟᱭᱢᱟᱧ ᱧᱮᱞᱮᱫ ᱠᱚᱣᱟ, ᱵᱷᱩᱵᱽᱱᱮᱥᱚᱨ ᱨᱮ ᱛᱟᱦᱮᱱ ᱠᱚ ᱯᱮ ᱥᱮᱴᱮᱨ ᱟᱠᱟᱱᱟ᱾ ᱵᱷᱩᱵᱽᱱᱮᱥᱚᱨ ᱨᱮ ᱡᱟᱨᱯᱟ ᱡᱟᱦᱮᱨ ᱢᱤᱫᱴᱤᱡ ᱢᱮᱱᱟᱜᱼᱟ, ᱡᱟᱦᱟᱸ ᱨᱮ ᱟᱹᱫᱤᱵᱟᱹᱥᱤ ᱠᱚᱣᱟᱜ ᱢᱤᱫᱴᱤᱡ, ᱚᱱᱟ ᱧᱩᱛᱩᱢ ᱛᱮ ᱢᱤᱫᱴᱤᱡ ᱮᱠᱛᱟ ᱵᱚᱪᱷᱚᱨ ᱢᱤᱫ ᱫᱷᱟᱣ ᱥᱟᱝᱥᱠᱨᱤᱛᱤᱠ ᱩᱛᱥᱚᱵ ᱦᱩᱭᱩᱜ ᱠᱟᱱᱟ, ᱵᱟᱦᱟ ᱧᱩᱛᱩᱢ ᱛᱮ ᱟᱹᱰᱤ ᱢᱟᱨᱟᱝ ᱩᱛᱥᱚᱵ ᱦᱩᱭᱩᱜᱼᱟ᱾ ᱢᱚᱴᱟᱢᱩᱴᱤ 10-12 ᱦᱟᱡᱟᱨ ᱦᱚᱲᱟᱜ ᱜᱮᱫᱟᱨᱤᱝ ᱦᱩᱭᱩᱜᱼᱟ᱾ ᱚᱱᱟ ᱦᱚᱸ ᱟᱵᱚᱨᱮᱱ ᱵᱟᱵᱟ ᱠᱚ ᱵᱚᱭᱦᱟ ᱠᱚ ᱱᱚᱰᱮ ᱢᱮᱱᱟᱜ ᱠᱚᱣᱟ ᱟᱹᱰᱤ ᱟᱭᱢᱟ ᱜᱮ᱾ ᱱᱩᱠᱩ ᱥᱟᱱᱟᱢ ᱠᱚᱣᱟᱜ ᱠᱩᱨᱩᱢᱩᱴᱩ ᱛᱮᱜᱮ ᱚᱱᱟ ᱡᱟᱦᱮᱨ ᱦᱚᱸ ᱛᱟᱵᱚᱱ ᱞᱮ ᱧᱟᱢ ᱟᱠᱟᱫ ᱵᱟᱹᱨᱯᱟᱫᱟ ᱵᱟᱡᱟᱨ ᱨᱮ ᱵᱷᱩᱵᱽᱱᱮᱥᱚᱨ ᱨᱮ ᱯᱨᱤᱢᱤᱭᱟᱢ ᱯᱷᱨᱤ ᱛᱮ ᱢᱚᱴᱟᱢᱩᱴᱤ 4 ᱮᱠᱚᱨ ᱞᱮ ᱫᱚᱠᱷᱚᱞ ᱟᱠᱟᱫᱼᱟ, 1 ᱮᱠᱚᱨ ᱫᱚ ᱯᱨᱤᱢᱤᱭᱟᱢ ᱯᱷᱨᱤ ᱛᱮ ᱮᱠᱫᱚᱢ ᱟᱵᱚ ᱧᱩᱛᱩᱢ ᱨᱮ ᱨᱮᱠᱚᱨᱰ ᱦᱩᱭ ᱟᱠᱟᱱᱟ, ᱡᱟᱨᱯᱟ ᱡᱟᱦᱮᱨ ᱧᱩᱛᱩᱢ ᱨᱮ᱾ ᱱᱚᱣᱟ ᱟᱹᱰᱤ ᱢᱟᱨᱟᱝ ᱩᱯᱚᱞᱚᱵᱽᱫᱷᱤ ᱠᱟᱱᱟ ᱟᱵᱚᱣᱟᱜ᱾ ᱟᱫᱚ ᱱᱚᱝᱠᱟ ᱜᱮ ᱤᱧ ᱟᱥᱚᱜᱼᱟ, ᱟᱯᱮᱭᱟᱜ ᱱᱚᱜᱼᱚᱭ ᱞᱟᱲᱟᱣᱟᱱ ᱢᱤᱫᱴᱤᱡ ᱡᱤᱱᱤᱥ ᱤᱧ ᱧᱮᱞᱮᱫᱼᱟ, ᱜᱚᱴᱟ ᱡᱟᱭᱜᱟ ᱨᱮ ᱠᱚᱢᱤ ᱦᱩᱭᱩᱜ ᱠᱟᱱᱟ ᱯᱟᱞᱮ, ᱟᱵᱚᱨᱮᱱ ᱱᱤᱭᱩ ᱡᱮᱱᱟᱨᱮᱥᱚᱱ, ᱟᱵᱚᱨᱮᱱ ᱦᱚᱯᱚᱱ ᱠᱚ ᱞᱟᱦᱟ ᱟᱠᱟᱱᱟ ᱵᱚᱱ ᱡᱩᱜᱽ ᱤᱫᱤ ᱠᱟᱛᱮ, ᱥᱚᱢᱚᱭ ᱤᱫᱤ ᱠᱟᱛᱮ ᱫᱚᱵᱚᱱ ᱞᱟᱦᱟ ᱟᱠᱟᱱ ᱜᱮᱭᱟ, ᱢᱮᱱᱠᱷᱟᱱ ᱟᱵᱚᱨᱮᱱ ᱦᱚᱯᱚᱱ ᱠᱚ, ᱟᱵᱚᱨᱮᱱ ᱜᱤᱫᱽᱨᱟᱹ ᱠᱚ ᱵᱷᱤᱛᱨᱤ ᱨᱮ ᱵᱚᱫᱷᱚᱭ ᱵᱷᱟᱹᱵᱤᱭᱮᱫᱟ, ᱠᱤᱪᱷᱩ ᱩᱭᱦᱟᱹᱨ ᱠᱚᱢᱤ ᱦᱩᱭᱩᱜ ᱠᱟᱱᱟ᱾ ᱩᱱᱠᱩ ᱦᱚᱸ ᱟᱯᱮ ᱥᱚᱢᱚᱭ ᱥᱚᱢᱚᱭ ᱨᱮ ᱩᱱᱠᱩ ᱠᱚᱣᱟᱜ ᱥᱮᱢᱤᱱᱟᱨ ᱯᱮ ᱫᱚᱦᱚᱭ ᱠᱷᱟᱱ ᱫᱚ ᱟᱹᱰᱤ ᱱᱟᱯᱟᱭᱚᱜᱼᱟ᱾ ᱪᱤᱠᱟᱹᱛᱮ ᱛᱤᱱ ᱫᱷᱟᱹᱵᱤᱡ ᱟᱵᱚ ᱥᱮᱠᱮᱱᱰ ᱡᱮᱱᱟᱨᱮᱥᱚᱱ ᱵᱟᱵᱚᱱ ᱵᱟᱲᱟᱭ ᱦᱚᱪᱚᱭᱮᱫ ᱠᱚᱣᱟ, ᱵᱟᱵᱚᱱ ᱨᱟᱹᱥᱠᱟᱹ ᱦᱚᱪᱚᱭᱮᱫ ᱠᱚᱣᱟ, ᱛᱟᱦᱚᱞᱮ ᱱᱚᱣᱟ ᱛᱚᱸᱜᱮ ᱛᱟᱦᱮᱸ ᱫᱚ ᱢᱩᱥᱠᱤᱞ ᱜᱮᱭᱟ᱾ ᱟᱫᱚ ᱚᱱᱟᱛᱮ ᱤᱧ ᱟᱥᱚᱜᱼᱟ, ᱜᱚᱴᱟ ᱢᱤᱫᱴᱮᱱ ᱜᱮ ᱞᱟᱹᱭ ᱛᱟᱦᱮᱸᱫ ᱡᱮ ᱟᱵᱚᱨᱮᱱ ᱜᱤᱫᱽᱨᱟᱹ ᱠᱚ ᱡᱟᱦᱟᱸᱭ ᱠᱚ ᱚᱞᱚᱜ ᱠᱟᱱ ᱫᱚ, ᱚᱞᱚᱜ ᱜᱤᱫᱽᱨᱟᱹ ᱠᱚ, ᱞᱟᱥᱮᱨ ᱦᱟᱛᱟᱝ ᱜᱤᱫᱽᱨᱟᱹ ᱠᱚ, ᱩᱱᱠᱩ ᱡᱩᱫᱤ ᱢᱤᱫ ᱫᱷᱟᱣ ᱵᱚᱱ ᱵᱚᱦᱚᱜ ᱵᱚᱱ ᱠᱷᱟᱹᱲ ᱟᱠᱟᱫ ᱠᱚᱣᱟ, ᱛᱟᱦᱚᱞᱮ ᱱᱟᱜ ᱢᱟᱲᱟᱝ ᱥᱮᱫ ᱞᱟᱦᱟ ᱤᱫᱤᱜᱼᱟ, ᱟᱨᱦᱚᱸ ᱯᱟᱥᱱᱟᱣ ᱤᱫᱤᱜᱼᱟ, ᱟᱢᱟᱜ ᱟᱹᱰᱤ ᱫᱤᱱ ᱛᱟᱦᱮᱸ ᱤᱫᱤᱜᱼᱟ᱾ ᱱᱚᱣᱟ ᱫᱚ ᱟᱹᱰᱤ ᱢᱟᱨᱟᱝ ᱠᱟᱛᱷᱟ᱾ ᱪᱤᱠᱟᱹᱛᱮ ᱯᱨᱚᱛᱮᱠ ᱢᱤᱴᱤᱝ ᱨᱮᱧ ᱧᱮᱞᱮᱫ ᱠᱚᱣᱟ, ᱟᱵᱚ ᱡᱟᱦᱟᱸ ᱨᱟᱭᱴᱟᱨ ᱠᱚᱱᱯᱷᱟᱨᱮᱱᱥ ᱦᱩᱭ ᱞᱮᱱᱟ ᱵᱷᱩᱵᱽᱱᱮᱥᱚᱨ ᱨᱮ, ᱩᱱ ᱡᱚᱦᱚᱜ ᱤᱧ ᱵᱟᱬᱤ ᱵᱤᱦᱟᱨ ᱟᱨ ᱚᱱᱟ ᱥᱩᱨ ᱠᱚᱨᱮ ᱡᱟᱦᱟᱸ ᱨᱮ ᱠᱚᱞᱮᱡᱽ ᱛᱟᱦᱮᱸᱭᱟ, ᱞᱮᱴᱠᱟ ᱠᱚ ᱚᱨᱜᱟᱱᱟᱭᱤᱡᱽ ᱠᱟᱛᱮ ᱠᱚᱲᱟ ᱜᱤᱫᱽᱨᱟᱹ ᱠᱚ, ᱠᱩᱲᱤ ᱜᱤᱫᱽᱨᱟᱹ ᱠᱚ, ᱚᱱᱟ ᱴᱤ ᱥᱟᱨᱴ ᱤᱧ ᱵᱮᱵᱚᱥᱛᱷᱟ ᱟᱫ ᱠᱚ ᱛᱟᱦᱮᱸ ᱠᱟᱱᱟ᱾ ᱟᱯᱮ ᱦᱚᱸ ᱦᱤᱡᱩᱜ ᱯᱮ, ᱛᱟᱠᱤ ᱨᱟᱹᱥᱠᱟᱹ ᱯᱮ ᱵᱩᱡᱷᱟᱹᱣᱟ᱾ ᱚᱸᱰᱮ ᱵᱤᱥᱥᱚᱱᱟᱛᱷ ᱦᱮᱡ ᱟᱠᱟᱱᱟ, ᱚᱠᱟᱭᱮᱱᱟ ᱵᱤᱥᱥᱚ? ᱚᱠᱚᱭ ᱢᱮᱱᱟᱭᱟ? ᱚᱸᱰᱮ ᱯᱤᱡᱤ ᱛᱟᱦᱮᱸ ᱥᱮ ᱮᱢᱵᱤᱮ ᱛᱟᱦᱮᱸ ᱠᱟᱱᱟᱭ, ᱩᱱᱠᱩ ᱢᱮᱛᱟ ᱠᱚᱣᱟ, ᱠᱚᱲᱟ ᱜᱤᱫᱽᱨᱟᱹ ᱠᱚᱣᱟᱜ ᱢᱤᱫᱴᱤᱡ ᱤᱭᱟᱹ ᱠᱮᱜᱼᱟ ᱡᱮ ᱟᱯᱮᱭᱟᱜ ᱯᱟᱨᱴᱤᱥᱤᱯᱮᱴ ᱦᱩᱭᱩᱜ ᱞᱟᱹᱠᱛᱤᱭᱟ, 100-200 ᱞᱮᱠᱟ ᱯᱮ ᱦᱤᱡᱩᱜ ᱯᱮ᱾ ᱠᱚᱢ ᱥᱮ ᱠᱚᱢ ᱟᱵᱚ ᱢᱩᱫᱽᱨᱮ ᱢᱤᱫᱴᱤᱡ ᱱᱚᱣᱟ ᱩᱭᱦᱟᱹᱨ ᱦᱤᱡᱩᱜᱼᱟ ᱡᱮ ᱱᱚᱣᱟ ᱫᱚ ᱟᱵᱚᱣᱟᱜ ᱠᱟᱱᱟ, ᱟᱵᱚᱣᱟᱜ ᱪᱤᱠᱤ ᱠᱟᱱᱟ, ᱟᱵᱚᱣᱟᱜ ᱱᱚᱝᱠᱟᱱᱟᱜ ᱢᱤᱫᱴᱤᱡ ᱤᱭᱟᱹ ᱢᱮᱱᱟᱜᱼᱟ, ᱟᱵᱚᱣᱟᱜ ᱢᱤᱫᱴᱤᱡ ᱢᱚᱦᱚᱞ ᱢᱮᱱᱟᱜᱼᱟ, ᱱᱚᱝᱠᱟ ᱦᱚᱸ ᱦᱚᱲ ᱢᱮᱱᱟᱜ ᱠᱚᱣᱟ᱾ ᱟᱯᱮ ᱢᱟ ᱡᱟᱦᱟᱸᱭ ᱯᱨᱚᱯᱷᱮᱥᱚᱨ ᱥᱴᱩᱰᱮᱱᱴ ᱯᱮ ᱚᱞᱚᱜ ᱠᱟᱱᱟ, ᱯᱟᱨᱚᱢᱯᱚᱨᱤᱠ ᱮᱡᱩᱠᱮᱥᱚᱱ ᱯᱮ ᱚᱞᱚᱜ ᱠᱟᱱᱟ, ᱚᱸᱰᱮ ᱢᱟ ᱟᱵᱚᱣᱟᱜ ᱥᱤᱞᱮᱵᱟᱥ ᱢᱟ ᱵᱟᱹᱱᱩᱜᱼᱟ, ᱢᱮᱱᱠᱷᱟᱱ ᱟᱵᱚᱣᱟᱜ ᱥᱤᱞᱮᱵᱟᱥ ᱨᱮᱱ ᱯᱨᱚᱯᱷᱮᱥᱚᱨ ᱠᱚ ᱦᱤᱡᱩᱜ ᱠᱟᱱᱟ, ᱟᱯᱮ ᱦᱚᱸ ᱟᱸᱡᱚᱢ ᱯᱮ᱾ ᱡᱟᱦᱟᱸᱭ ᱟᱯᱮ ᱠᱚ ᱟᱞᱳᱪᱚᱱᱟᱭᱮᱫᱼᱟ, ᱜᱟᱞᱢᱟᱨᱟᱣᱮᱫᱼᱟ ᱯᱮ ᱵᱷᱟᱥᱟ ᱨᱮᱱᱟᱜ, ᱥᱚᱝᱥᱠᱨᱤᱛᱤ ᱨᱮᱱᱟᱜ, ᱱᱤᱛ ᱜᱮ ᱢᱟᱫᱷᱚᱵ ᱜᱚᱢᱠᱮ ᱢᱮᱛᱟᱭ ᱠᱟᱱ ᱛᱟᱦᱮᱸ ᱠᱟᱱᱟ, ᱚᱸᱰᱮ ᱱᱚᱜᱼᱚ ᱱᱚᱣᱟ ᱵᱩᱦᱤ ᱵᱚᱱ ᱤᱭᱟᱹ ᱠᱮᱫ ᱫᱚ, ᱩᱰᱩᱠ ᱠᱮᱫ ᱫᱚ, ᱯᱤᱞᱪᱩ, ᱦᱮᱸ, ᱱᱚᱜᱼᱚ ᱱᱚᱣᱟ ᱦᱟᱸᱥ ᱦᱟᱸᱥᱞᱤ ᱪᱮᱛᱟᱱ ᱨᱮ ᱜᱤᱫᱽᱨᱟᱹ ᱠᱚᱢ ᱥᱮ ᱠᱚᱢ ᱱᱚᱣᱟ ᱠᱚᱱᱥᱮᱯᱴ ᱪᱮᱫ ᱠᱟᱱᱟ, ᱪᱮᱫ ᱠᱷᱟᱹᱛᱤᱨ, ᱛᱚ ᱟᱵᱚ ᱡᱟᱦᱟᱸᱭ ᱢᱮᱱᱟᱜ ᱵᱚᱱ ᱵᱟᱲᱟᱭᱟ᱾ ᱵᱟᱠᱷᱟᱱ ᱟᱵᱚ ᱡᱟᱦᱟᱸ ᱥᱟᱶᱛᱟ ᱨᱮ ᱚᱲᱟᱜ ᱨᱮᱱ ᱠᱟᱱᱟ ᱵᱚᱱ, ᱟᱵᱚ ᱨᱮᱱ ᱜᱤᱫᱽᱨᱟᱹ ᱵᱚᱱ ᱪᱮᱫ ᱧᱚᱜ ᱟᱠᱟᱫ ᱠᱚᱣᱟ᱾ ᱢᱟᱥ ᱠᱟᱞᱪᱟᱨ ᱦᱚᱸ ᱦᱩᱭᱩᱜ ᱞᱟᱹᱠᱛᱤ ᱠᱟᱱᱟ᱾ ᱟᱯᱮ ᱯᱮ ᱵᱟᱲᱟᱭᱟ ᱱᱤᱛᱚᱜ ᱵᱷᱟᱥᱟ ᱟᱨ ᱞᱤᱯᱤ ᱜᱮ ᱱᱚᱣᱟ ᱫᱤᱥᱚᱢ ᱫᱚᱭ ᱥᱟᱥᱚᱱᱮᱫᱟ᱾ ᱵᱨᱤᱴᱤᱥ ᱠᱚ ᱡᱚᱠᱷᱚᱱ ᱠᱚ ᱦᱮᱡ ᱞᱮᱱᱟ ᱟᱵᱚᱣᱟᱜ ᱫᱤᱥᱚᱢ ᱛᱮ, ᱡᱟᱦᱟᱸ ᱡᱟᱦᱟᱸ ᱫᱤᱥᱚᱢ ᱨᱮ ᱵᱨᱤᱴᱤᱥ ᱠᱚ ᱥᱟᱥᱚᱱ ᱞᱮᱫᱟ, ᱩᱱᱠᱩ ᱦᱤᱱᱫᱤ, ᱤᱝᱞᱤᱥ ᱡᱚᱛᱚ ᱠᱚ ᱪᱮᱫ ᱤᱫᱤᱭᱟᱫ ᱠᱚᱣᱟ᱾ ᱟᱨ ᱚᱱᱟ ᱦᱤᱥᱟᱹᱵ ᱛᱮᱜᱮ ᱟᱠᱚᱣᱟᱜ ᱡᱚᱛᱚ ᱨᱮᱱᱟᱜ ᱚᱞ ᱚᱯᱚᱞ ᱚᱸᱰᱮ ᱪᱟᱹᱞᱩᱭᱮᱱᱟ᱾ ᱵᱚᱞᱮ ᱠᱤᱪᱷᱩ ᱦᱚᱲ ᱫᱚᱠᱚ ᱵᱷᱟᱹᱵᱤᱭᱟ, ᱤᱧ ᱦᱚᱧ ᱵᱷᱟᱹᱵᱤ ᱛᱟᱦᱮᱸᱫ, ᱡᱟᱦᱟᱸᱭ ᱤᱝᱞᱤᱥ ᱛᱮ ᱞᱟᱹᱭᱟ ᱩᱱᱤ ᱫᱚ ᱵᱨᱮᱱᱤ ᱜᱮᱭᱟ, ᱟᱹᱰᱤ ᱜᱟᱹᱠᱷᱩᱲᱟᱱ ᱦᱟᱛᱟᱝ ᱠᱟᱱᱟᱭ᱾ ᱢᱮᱱᱠᱷᱟᱱ ᱟᱨᱦᱚᱸ ᱧᱮᱞ ᱮᱱᱟ, ᱪᱤᱱ, ᱡᱟᱯᱟᱱ, ᱨᱟᱥᱤᱭᱟ ᱫᱚ ᱤᱝᱞᱤᱥ ᱵᱟᱹᱱᱩᱜᱼᱟ᱾ ᱢᱮᱱᱟᱜ? ᱵᱟᱹᱱᱩᱜᱼᱟ᱾ ᱛᱟᱦᱞᱮ ᱪᱤᱱ ᱪᱮᱫᱟᱜ ᱩᱱᱟᱹᱜ ᱢᱟᱲᱟᱝ ᱠᱟᱱᱟ ᱛᱮᱦᱮᱧ? ᱤᱠᱳᱱᱚᱢᱤᱠᱥ ᱨᱮ ᱮᱢᱟᱱ ᱨᱮ ᱪᱮᱫ ᱞᱮᱠᱟ ᱢᱟᱲᱟᱝ ᱮᱱᱟ? ᱨᱩᱥᱤᱭᱟ ᱢᱤᱫ ᱥᱚᱢᱚᱭ ᱪᱮᱫᱟᱜ ᱜᱚᱢᱠᱮ ᱩᱱᱟᱹᱜ ᱢᱟᱲᱟᱝ ᱞᱮᱱᱟ? ᱡᱟᱯᱟᱱ ᱪᱮᱫ ᱞᱮᱠᱟᱛᱮ ᱮᱰᱵᱷᱟᱱᱥ ᱠᱟᱱᱴᱨᱤ ᱠᱟᱱᱟ? ᱟᱫᱚ ᱩᱱᱠᱩ ᱟᱵᱚ ᱠᱚ ᱪᱮᱫᱟᱜ ᱵᱚᱱᱛᱮ ᱟᱠᱚ ᱞᱮᱠᱟ ᱮᱡᱩᱠᱮᱥᱚᱱ ᱟᱵᱚ ᱛᱟᱞᱟ ᱨᱮᱠᱚ ᱫᱚᱦᱚ ᱠᱮᱜᱼᱟ, ᱟᱵᱚ ᱦᱟᱛᱟᱝ ᱠᱚ ᱡᱚᱢ ᱠᱮᱜᱼᱟ ᱤᱱᱰᱤᱭᱟᱱ ᱠᱚᱣᱟᱜ᱾ ᱚᱱᱟ ᱛᱮᱠᱚ ᱞᱟᱹᱭ ᱞᱮᱫᱟ ᱦᱟᱯᱲᱟᱢ ᱠᱚ ᱡᱮ ᱯᱮᱱ ᱫᱚ ᱚᱸᱰᱮ ᱠᱷᱟᱸᱰᱟ ᱠᱟᱹᱯᱤ ᱛᱟᱨᱣᱟᱲᱤ ᱠᱷᱚᱱ ᱫᱷᱟᱨ ᱜᱮᱭᱟ᱾ ᱚᱞ ᱮᱰᱩᱠᱮᱴᱮᱰ ᱦᱚᱲ ᱠᱚᱫᱚ ᱚᱞ ᱠᱷᱚᱱ ᱜᱮ ᱵᱟᱹᱭ ᱵᱟᱹᱭ ᱛᱮ ᱢᱳᱴᱤᱵᱷᱮᱴᱚᱜ ᱠᱟᱱᱟ ᱞᱤᱴᱟᱨᱮᱪᱟᱨ ᱯᱟᱲᱦᱟᱣ ᱛᱮᱜᱮ᱾ ᱟᱫᱚ ᱚᱱᱟ ᱠᱷᱟᱹᱛᱤᱨ ᱢᱚᱴᱟᱢᱩᱴᱤ ᱟᱵᱚᱨᱮᱱ ᱱᱚᱜᱼᱚᱭ ᱡᱮ ᱟᱯᱮ ᱯᱮ ᱢᱮᱱᱟᱜ ᱯᱮ ᱫᱚ, ᱤᱧ ᱟᱹᱰᱤᱧ ᱥᱟᱨᱦᱟᱣ ᱠᱤᱱᱟ ᱠᱚᱞᱤᱝᱜᱚ ᱴᱤᱵᱷᱤ ᱚᱪᱩᱛ ᱥᱟᱢᱚᱱᱛᱚ ᱛᱤᱠᱤᱱ᱾ ᱛᱮᱦᱮᱧ ᱱᱮᱥᱱᱟᱞ ᱞᱮᱵᱮᱞ ᱨᱮ ᱠᱚᱢ ᱥᱮ ᱠᱚᱢ ᱟᱵᱚᱣᱟᱜ ᱥᱟᱱᱛᱟᱲᱤ ᱛᱮ ᱠᱷᱚᱵᱚᱨ ᱯᱟᱲᱦᱟᱣ ᱦᱩᱭᱩᱜᱚᱜ ᱠᱟᱱᱟ᱾ ᱠᱟᱹᱨᱤ ᱵᱟᱹᱵᱩ ᱛᱤᱠᱤᱱ ᱚᱸᱰᱮ ᱢᱮᱱᱟᱜ ᱠᱤᱱᱟ, ᱫᱩᱲᱩᱵ ᱟᱠᱟᱱᱟ ᱠᱤᱱ᱾ ᱟᱹᱰᱤ ᱪᱚᱨᱚᱠ ᱟᱵᱚᱨᱮᱱ ᱠᱩᱲᱤ ᱜᱤᱫᱽᱨᱟᱹ ᱠᱚ ᱩᱱᱟᱹᱜ ᱵᱮᱥ ᱠᱚ ᱞᱟᱹᱭᱮᱫᱟ, ᱢᱟᱱᱮ ᱥᱟᱱᱛᱟᱲ ᱛᱮ ᱢᱟᱱᱮ ᱤᱭᱟᱹ ᱦᱩᱭᱩᱜ ᱠᱟᱱᱟ᱾ ᱟᱫᱚ ᱡᱟᱦᱟᱸᱭ ᱱᱟᱦᱟᱜ ᱥᱟᱶᱛᱟ ᱟᱹᱨᱤ ᱦᱚᱲ ᱚᱱᱟ ᱵᱚᱱ ᱪᱟᱨᱪᱟ ᱠᱟᱱ ᱫᱚ ᱨᱟᱹᱥᱠᱟᱹ ᱵᱚᱱ ᱵᱩᱡᱷᱟᱹᱣᱮᱫᱼᱟ᱾ ᱢᱮᱱᱠᱷᱟᱱ ᱟᱯᱱᱟᱨ ᱜᱤᱫᱽᱨᱟᱹ ᱠᱚ ᱚᱱᱟ ᱫᱚ ᱵᱟᱠᱚ ᱵᱟᱲᱟᱭᱟ, ᱨᱟᱹᱥᱠᱟᱹ ᱵᱟᱠᱚ ᱵᱩᱡᱷᱟᱹᱣᱮᱫᱼᱟ᱾ ᱢᱮᱱᱠᱷᱟᱱ ᱩᱱᱟᱹᱜ ᱪᱚᱨᱚᱠ ᱠᱚ ᱞᱟᱹᱭᱮᱫᱟ᱾ ᱤᱧ ᱠᱚ ᱦᱚᱦᱚ ᱞᱤᱧ ᱛᱟᱦᱮᱸ ᱠᱟᱱᱟ ᱢᱤᱫ ᱫᱤᱱ ᱠᱚᱞᱤᱝᱜᱚ ᱴᱤᱵᱷᱤ ᱤᱱᱴᱟᱨᱵᱷᱤᱭᱩ ᱨᱮ᱾ ᱟᱫᱚ ᱢᱤᱫᱴᱤᱡ ᱠᱚᱲᱟ ᱜᱤᱫᱽᱨᱟᱹ ᱠᱩᱲᱤ ᱜᱤᱫᱽᱨᱟᱹ ᱠᱤᱱ ᱛᱟᱦᱮᱸ ᱠᱟᱱᱟ᱾ ᱟᱫᱚ ᱡᱷᱟᱹᱞ ᱠᱤᱱ ᱵᱟᱸᱫᱮ ᱠᱟᱱᱟ ᱟᱨ ᱢᱤᱫ ᱫᱚ ᱠᱟᱪᱟ ᱫᱷᱩᱛᱤ ᱠᱟᱱᱟ᱾ ᱟᱫᱚ ᱨᱤᱥᱤᱵᱷ ᱠᱤᱫᱤᱧᱟ ᱠᱤᱱ᱾ ᱟᱫᱚ ᱠᱩᱲᱤ ᱜᱤᱫᱽᱨᱟᱹ ᱢᱤᱛᱟᱹᱧ ᱠᱟᱱᱟ, "ᱫᱟᱫᱟ, ᱤᱧ ᱡᱟᱨᱱᱟᱞᱤᱥᱴ ᱯᱟᱲᱦᱟᱜ ᱡᱚᱠᱷᱚᱱ ᱟᱢᱮᱢ ᱜᱚᱲᱚ ᱟᱹᱫᱤᱧ ᱛᱟᱦᱮᱸᱫ᱾" ᱚᱠᱟ ᱨᱤᱱᱤᱡ ᱠᱟᱱᱟᱢ? ᱚᱱᱟ ᱡᱟᱢᱫᱟ ᱨᱤᱱᱤᱡ᱾ ᱟᱫᱚ ᱢᱤᱫᱴᱤᱡ ᱠᱚᱲᱟ ᱜᱤᱫᱽᱨᱟᱹ ᱠᱩᱲᱤ ᱜᱤᱫᱽᱨᱟᱹ ᱢᱤᱫᱴᱤᱡ ᱵᱩᱲᱦᱟᱹ ᱢᱮᱱᱛᱮ ᱢᱤᱫᱴᱤᱡ ᱠᱚᱲᱟ ᱜᱤᱫᱽᱨᱟᱹ ᱛᱟᱦᱮᱸᱭᱟ᱾ ᱛᱚ ᱦᱮᱡ ᱟᱠᱟᱱᱟ ᱥᱮ ᱵᱟᱝᱟ? ᱩᱱᱤ ᱵᱟᱦᱨᱮ ᱨᱮ PhD ᱟᱭ ᱡᱟᱨᱱᱟᱞᱤᱡᱚᱢ ᱛᱮ᱾ ᱩᱱᱤ ᱡᱚᱠᱷᱚᱱ ᱯᱷᱟᱭᱱᱟᱱᱥᱤᱭᱟᱞ ᱠᱨᱟᱭᱥᱤᱥ ᱦᱩᱭᱱᱟ, ᱤᱧ ᱴᱷᱮᱱ ᱥᱮᱴᱮᱨ ᱮᱱᱟ, ᱩᱱᱤᱧ ᱜᱚᱲᱚ ᱟᱫᱮᱭᱟ᱾ ᱥᱮᱠᱮᱱᱰ ᱴᱟᱭᱤᱢ ᱫᱚ ᱠᱩᱲᱤ ᱜᱤᱫᱽᱨᱟᱹ ᱢᱤᱫᱴᱤᱡ ᱟᱨ ᱢᱤᱫᱴᱤᱡ ᱠᱨᱟᱭᱥᱤᱥ ᱦᱩᱭᱱᱟ ᱯᱷᱟᱭᱱᱟᱱᱥᱤᱭᱟᱞᱤ, ᱱᱩᱭ ᱠᱚᱲᱟ ᱜᱤᱫᱽᱨᱟᱹ ᱦᱟᱹᱱᱤ ᱠᱩᱲᱤ ᱜᱤᱫᱽᱨᱟᱹ ᱥᱟᱵ ᱠᱮᱫᱮᱭᱟ, ᱩᱱᱤ ᱠᱚᱞᱤᱝᱜᱚ ᱴᱤᱵᱷᱤ ᱨᱮ ᱠᱟᱹᱢᱤᱭᱮᱫᱟᱭ᱾ ᱟᱫᱚ ᱤᱧᱟᱹᱜ ᱢᱮᱱ, ᱢᱚᱴᱟᱢᱩᱴᱤ ᱱᱚᱜᱼᱚᱭ ᱡᱮ ᱢᱤᱰᱤᱭᱟᱢ ᱱᱤᱛᱚᱜ ᱫᱚ ᱪᱟᱞᱟᱜ ᱠᱟᱱᱟ, ᱟᱵᱚᱣᱟᱜ ᱯᱷᱮᱥᱵᱩᱠ ᱮᱢᱟᱱ ᱛᱮᱢᱟᱱ ᱟᱹᱰᱤ ᱠᱟᱛᱷᱟ ᱪᱟᱞᱟᱜ ᱠᱟᱱᱟ᱾ ᱟᱫᱚ ᱱᱚᱣᱟ ᱠᱚᱨᱮ ᱦᱚᱸ ᱟᱵᱚᱣᱟᱜ ᱯᱨᱚᱪᱟᱨ ᱯᱨᱚᱥᱟᱨ ᱟᱹᱰᱤ ᱦᱩᱭ ᱞᱟᱹᱠᱛᱤ ᱠᱟᱱᱟ᱾ ᱟᱯᱮ ᱢᱟ ᱟᱹᱰᱤ ᱜᱟᱱ ᱯᱮ ᱚᱞᱮᱜᱼᱟ, ᱟᱞᱮ ᱢᱟ ᱥᱚᱢᱚᱭ ᱦᱚᱸ ᱵᱟᱞᱮ ᱧᱟᱢᱮᱜᱼᱟ᱾ ᱢᱮᱱᱠᱷᱟᱱ ᱡᱟᱦᱟᱸ ᱛᱤᱱ ᱫᱷᱟᱹᱵᱤᱡ ᱥᱚᱢᱚᱭ ᱞᱮ ᱧᱟᱢᱮᱜᱼᱟ, ᱟᱯᱮ ᱥᱟᱞᱟᱜ ᱦᱚᱸ ᱱᱚᱣᱟ ᱠᱚᱜᱮ ᱞᱮ ᱜᱟᱞᱢᱟᱨᱟᱜ ᱠᱟᱱᱟ ᱟᱹᱰᱤ ᱴᱟᱭᱤᱢ ᱨᱮ᱾ ᱚᱱᱟᱛᱮ ᱟᱵᱚ ᱠᱚᱣᱟᱜ ᱡᱟᱦᱟᱸ ᱛᱤᱱ ᱫᱷᱟᱹᱵᱤᱡ ᱵᱷᱩᱵᱽᱱᱮᱥᱚᱨ ᱠᱚᱨᱮ ᱮᱢᱟᱱ ᱠᱚᱨᱮ ᱱᱚᱣᱟ ᱠᱟᱛᱷᱟ ᱠᱚ ᱦᱩᱭᱩᱜ ᱠᱟᱱᱟ, ᱯᱨᱟᱭ ᱱᱚᱣᱟ ᱠᱚ ᱜᱟᱞᱚᱪ ᱠᱚ, ᱱᱚᱣᱟ ᱠᱚ ᱛᱟᱦᱮᱱ ᱠᱟᱱ ᱜᱮᱭᱟ᱾ ᱤᱧ ᱟᱥᱚᱜᱼᱟ ᱟᱯᱮ ᱠᱚᱣᱟᱜ ᱱᱚᱜᱼᱚᱭ ᱱᱚᱝᱠᱟᱱᱟᱜ ᱡᱮ ᱩᱭᱦᱟᱹᱨ, ᱟᱨᱦᱚᱸ ᱢᱟᱲᱟᱝ ᱥᱮᱱ ᱵᱚᱱ, ᱟᱵᱚᱣᱟᱜ ᱱᱚᱣᱟ ᱩᱭᱦᱟᱹᱨᱚᱜ ᱢᱟᱲᱟᱝ ᱥᱮᱱ ᱵᱚᱱ ᱞᱟᱦᱟ ᱤᱫᱤᱭᱟ, ᱢᱟᱲᱟᱝ ᱥᱮᱱ ᱵᱚᱱ ᱛᱚᱸᱜᱮ ᱤᱫᱤᱭᱟ, ᱢᱟᱲᱟᱝ ᱥᱮᱱ ᱪᱟᱞᱟᱜ ᱨᱮᱱᱟᱜ ᱠᱩᱨᱩᱢᱩᱴᱩ ᱟᱵᱚᱨᱮᱱ ᱥᱮᱠᱮᱱᱰ ᱡᱮᱱᱟᱨᱮᱥᱚᱱ ᱴᱷᱮᱱ ᱜᱮ ᱯᱟᱥᱱᱟᱣ ᱠᱷᱟᱱ ᱫᱚ ᱟᱨ ᱢᱤᱫ ᱢᱟᱲᱟᱝ ᱛᱮ ᱪᱟᱞᱟᱜ ᱞᱟᱹᱜᱤᱫ ᱵᱷᱟᱹᱵᱤᱭᱮᱫᱟ᱾ ᱟᱫᱚ ᱥᱚᱢᱚᱭ ᱠᱚ ᱠᱚᱢ ᱠᱷᱟᱹᱛᱤᱨ ᱟᱯᱮ ᱠᱚᱣᱟᱜ ᱱᱟᱦᱟᱜ ᱟᱹᱰᱤ ᱜᱟᱱ ᱜᱟᱞᱚᱪ ᱟᱯᱮ ᱠᱚᱣᱟᱜ ᱢᱮᱱᱟᱜᱼᱟ᱾ ᱞᱤᱯᱤ ᱤᱫᱤ ᱠᱟᱛᱮ, ᱟᱵᱚᱣᱟᱜ ᱵᱷᱟᱥᱟ ᱥᱚᱝᱥᱠᱨᱤᱛᱤ ᱤᱫᱤ ᱠᱟᱛᱮ ᱟᱹᱰᱤ ᱠᱤᱪᱷᱩ ᱠᱟᱛᱷᱟ ᱢᱮᱱᱟᱜᱼᱟ᱾ ᱟᱯᱮ ᱥᱟᱱᱟᱢ ᱯᱮ ᱵᱟᱲᱟᱭᱟ, ᱱᱤᱛᱚᱜ ᱫᱚ ᱥᱟᱠᱨᱟᱛ ᱪᱟᱹᱞᱩᱜ ᱠᱟᱱᱟ ᱟᱵᱚ ᱛᱟᱞᱟᱨᱮ, ᱠᱚᱨᱳᱱᱟ ᱢᱟ ᱪᱟᱹᱞᱩᱜ ᱠᱟᱱᱟ, ᱥᱟᱠᱨᱟᱛ ᱦᱚᱸ ᱪᱟᱹᱞᱩᱜ ᱠᱟᱱᱟ, ᱵᱟᱝ? ᱟᱨ ᱫᱤᱱ ᱠᱟᱞᱚᱢ ᱤᱧ ᱡᱟᱦᱟᱸ ᱥᱮᱠᱴᱚᱨ ᱨᱮ ᱢᱤᱱᱟᱹᱧᱟ, ᱯᱚᱞᱤᱴᱤᱠᱟᱞ ᱥᱮᱠᱴᱚᱨ ᱨᱮ, ᱫᱤᱱ ᱠᱟᱞᱚᱢ ᱢᱟᱱᱚᱛᱟᱱ ᱥᱤᱨᱟᱹ ᱢᱚᱱᱛᱨᱤ ᱞᱟᱹᱭ ᱠᱟᱛᱮ ᱯᱟᱨᱟᱵᱽ ᱨᱮᱱᱟᱜ ᱪᱷᱩᱴᱤ ᱥᱟᱠᱨᱟᱛ ᱧᱩᱛᱩᱢ ᱛᱮ ᱦᱩᱭ ᱦᱚᱪᱚ ᱟᱠᱟᱱᱟ᱾ ᱱᱚᱣᱟ ᱯᱮ ᱵᱟᱲᱟᱭᱟ ᱥᱮ ᱵᱟᱝ? ᱵᱟᱹᱧ ᱵᱟᱲᱟᱭᱟ᱾ ᱟᱯᱮᱭᱟᱜ ᱠᱮᱞᱮᱱᱰᱟᱨ ᱨᱮ ᱧᱮᱞ ᱯᱮ, ᱟᱵᱚᱣᱟᱜ ᱩᱲᱤᱥᱥᱟ ᱠᱮᱞᱮᱱᱰᱟᱨ ᱪᱷᱟᱯᱟ ᱟᱠᱟᱱᱟ ᱯᱟᱵᱽᱞᱤᱠ ᱦᱚᱞᱤᱰᱮ, ᱚᱸᱰᱮ ᱥᱟᱠᱨᱟᱛ ᱤᱧ ᱢᱮᱱᱥᱚᱱ ᱦᱚᱪᱚ ᱟᱠᱟᱫᱟ, 14 ᱛᱟᱹᱨᱤᱠᱷ ᱥᱟᱠᱨᱟᱛ᱾ ᱦᱮᱸ ᱥᱮ? ᱧᱮᱞ ᱟᱠᱟᱫ ᱯᱮ ᱥᱮ ᱵᱟᱝᱟ? ᱢᱟᱱᱮ ᱢᱚᱠᱚᱨ ᱚᱵᱽᱞᱤᱠ ᱥᱟᱠᱨᱟᱛ ᱚᱵᱽᱞᱤᱠ ᱯᱩᱥ ᱯᱟᱨᱟᱵᱽ᱾ ᱱᱚᱣᱟ ᱫᱚ ᱟᱨᱠᱤᱴᱮᱠᱴ ᱫᱚ ᱤᱧ᱾ ᱵᱟᱠᱷᱟᱱ ᱚᱠᱚᱭ ᱥᱟᱠᱨᱟᱛ ᱫᱚ ᱵᱚᱱ ᱛᱟᱢᱟ? ᱪᱮᱠᱟᱛᱮ ᱨᱮᱵᱷᱮᱱᱤᱭᱩ ᱢᱤᱱᱤᱥᱴᱟᱨᱟᱜ ᱫᱟᱭᱤᱛᱛᱚ ᱦᱩᱭᱩᱜ ᱠᱟᱱᱟ ᱪᱷᱩᱴᱤ ᱫᱚ ᱰᱤᱠᱞᱟᱨ, ᱨᱮᱵᱷᱮᱱᱤᱭᱩ ᱢᱤᱱᱤᱥᱴᱟᱨ, ᱨᱮᱵᱷᱮᱱᱤᱭᱩ ᱰᱤᱯᱟᱨᱴᱢᱮᱱᱴ᱾ ᱟᱨ ᱚᱱᱟ ᱠᱷᱟᱹᱛᱤᱨ ᱤᱧ ᱫᱤᱱ ᱠᱟᱞᱚᱢ ᱤᱧ ᱥᱤ ᱮᱢ ᱤᱧ ᱢᱮᱛᱟ ᱫᱮᱭᱟ, ᱢᱮᱱᱟ, "ᱥᱟᱨ, ᱟᱞᱮᱭᱟᱜ ᱪᱷᱩᱴᱤ ᱦᱩᱭᱩᱜ ᱞᱟᱹᱠᱛᱤ ᱠᱟᱱᱟ, ᱟᱞᱮᱭᱟᱜ ᱢᱚᱠᱚᱨ ᱥᱚᱝᱠᱨᱟᱱᱛᱤ ᱪᱷᱩᱴᱤ ᱱᱟᱹᱭ᱾" ᱟᱫᱚ ᱢᱮᱱᱟ, "ᱪᱷᱩᱴᱤ ᱵᱟᱹᱱᱩᱜ ᱜᱮᱭᱟ᱾" ᱡᱚᱠᱷᱚᱱ ᱩᱱᱤ ᱨᱮᱵᱮᱱ ᱮᱱᱟᱭ, ᱟᱫᱚ ᱢᱮᱱᱟ, "ᱥᱟᱠᱨᱟᱛ ᱨᱮ ᱯᱷᱟᱭᱤᱵ ᱤᱭᱟᱨ ᱢᱩଭᱢᱮᱱᱴ ᱪᱮᱛᱟᱱ ᱥᱮᱫ᱾" ᱟᱫᱚ ᱱᱤᱭᱟᱹ ᱫᱷᱟᱣ ᱢᱟᱱᱮ ᱫᱚ ᱧᱮᱞ ᱟᱠᱟᱫᱼᱟ, ᱠᱮᱞᱮᱱᱰᱟᱨ ᱨᱮ ᱯᱩᱨᱟᱹ ᱯᱟᱵᱽᱞᱤᱠ ᱦᱚᱞᱤᱰᱮ ᱨᱮ ᱢᱮᱱᱥᱚᱱ ᱟᱠᱟᱱᱟ ᱥᱟᱠᱨᱟᱛ ᱚᱵᱽᱞᱤᱠ ᱯᱩᱥ ᱯᱟᱨᱟᱵᱽ 14 ᱛᱟᱹᱨᱤᱠᱷ᱾ ᱱᱚᱣᱟ ᱨᱮᱱᱟᱜ ᱩᱯᱚᱞᱚᱵᱽᱫᱷᱤ ᱠᱟᱱᱟ ᱟᱵᱚᱣᱟᱜ᱾ ᱫᱤᱱ ᱦᱚᱲ ᱠᱟᱨᱚᱱ ᱜᱮ ᱟᱵᱚᱣᱟᱜ ᱚᱸᱰᱮᱱ ᱠᱚ ᱜᱚᱢᱠᱮ ᱠᱚ ᱡᱟᱦᱟᱸᱭ ᱵᱷᱩᱵᱽᱱᱮᱥᱚᱨ ᱠᱚ ᱛᱟᱦᱮᱱᱟ, ᱱᱩᱠᱩ ᱠᱚ ᱤᱧ ᱠᱚ ᱥᱮᱴᱮᱨ ᱮᱱᱟ ᱡᱮ ᱯᱚᱱᱰᱤᱛ ᱢᱩᱨᱢᱩ ᱧᱩᱛᱩᱢ ᱛᱮᱦᱚᱸ ᱢᱤᱫᱴᱤᱡ ᱠᱮᱞᱮᱱᱰᱟᱨ ᱨᱮ ᱪᱷᱩᱴᱤ ᱦᱩᱭᱩᱜ ᱞᱟᱹᱠᱛᱤ ᱠᱟᱱᱟ᱾ ᱟᱫᱚ ᱚᱱᱟᱨᱮ ᱟᱵᱚᱣᱟᱜ ᱨᱮᱯᱟᱪᱟᱜ ᱢᱮᱱᱟᱜᱼᱟ᱾ ᱡᱟᱦᱟᱸ ᱞᱮᱠᱟ ᱟᱵᱚᱣᱟᱜ ᱫᱷᱚᱨᱚᱢ ᱨᱮ ᱨᱟᱯᱟᱪᱟᱜ ᱢᱮᱱᱟᱜᱼᱟ, ᱟᱵᱚᱣᱟᱜ ᱞᱤᱯᱤ ᱨᱮ ᱨᱟᱯᱟᱪᱟᱜ ᱢᱮᱱᱟᱜᱼᱟ, ᱚᱱᱠᱟ ᱜᱮ ᱨᱟᱯᱟᱪᱟᱜ ᱢᱮᱱᱟᱜᱼᱟ᱾ 5 ᱛᱟᱹᱨᱤᱠᱷ ᱦᱩᱭᱩᱜᱼᱟ ᱥᱮ ᱵᱩᱫᱷ ᱯᱩᱨᱱᱤᱢᱟ ᱨᱮ ᱦᱩᱭᱩᱜᱼᱟ? ᱵᱟᱹᱭᱥᱟᱹᱠᱷ ᱯᱩᱨᱱᱤᱢᱟ ᱨᱮ ᱦᱩᱭᱩᱜᱼᱟ ᱥᱮ 5 ᱛᱟᱹᱨᱤᱠᱷ ᱦᱩᱭᱩᱜᱼᱟ? ᱮᱱᱠᱷᱟᱱ ᱟᱞᱮ ᱨᱮᱱ ᱦᱚᱸ ᱟᱯᱟᱱ ᱟᱹᱯᱤᱱ ᱢᱚᱛᱚ ᱠᱚ ᱮᱢ ᱠᱮᱜᱼᱟ᱾ ᱵᱷᱩᱵᱽᱱᱮᱥᱚᱨ ᱨᱮ ᱩᱫᱚᱭ ᱵᱟᱹᱵᱩ ᱠᱚ ᱮᱢᱟᱱ ᱠᱚ, ᱠᱟᱹᱭᱩ ᱵᱟᱹᱵᱩ ᱠᱚ ᱯᱨᱟᱭ ᱯᱨᱟᱭ ᱠᱚ ᱛᱟᱦᱮᱸᱭᱟ᱾ ᱟᱫᱚ ᱠᱚ ᱢᱮᱱᱟ ᱟᱠᱚ ᱟᱹᱛᱩ ᱨᱮ, ᱯᱚᱱᱰᱤᱛ ᱢᱩᱨᱢᱩ ᱟᱹᱛᱩ ᱨᱮ ᱡᱟᱦᱟᱸ ᱦᱤᱞᱳᱜ ᱠᱚ ᱢᱟᱱᱟᱣ ᱮᱫᱟ, ᱚᱱᱟ ᱦᱤᱞᱳᱜ ᱜᱮ ᱪᱷᱩᱴᱤ ᱠᱷᱟᱱ ᱫᱚ ᱴᱷᱤᱠᱚᱜᱼᱟ᱾ ᱟᱫᱚ ᱚᱱᱟ ᱦᱤᱥᱟᱹᱵ ᱛᱮ ᱵᱟᱹᱭᱥᱟᱹᱠᱷ ᱯᱩᱨᱱᱤᱢᱟ ᱨᱮᱠᱚ ᱢᱟᱱᱟᱣᱮᱫᱼᱟ᱾ ᱰᱟᱱᱰᱵᱳᱥ ᱨᱮ, ᱰᱟᱦᱟᱨᱰᱤ ᱨᱮ ᱵᱟᱹᱭᱥᱟᱹᱠᱷ ᱯᱩᱨᱱᱤᱢᱟ᱾ ᱟᱫᱚ ᱚᱱᱟ ᱦᱤᱥᱟᱹᱵ ᱛᱮ ᱠᱮᱞᱮᱱᱰᱟᱨ ᱨᱮᱦᱚᱸ ᱟᱯᱮ ᱧᱮᱞ ᱯᱮ, ᱵᱩᱫᱽᱫᱷᱚ ᱯᱩᱨᱱᱤᱢᱟ ᱚᱞ ᱟᱠᱟᱱᱟ, ᱚᱵᱞᱤᱠ ᱯᱚᱱᱰᱤᱛ ᱨᱚᱜᱷᱩᱱᱟᱛᱷ ᱢᱩᱨᱢᱩ ᱡᱚᱭᱚᱱᱛᱤ ᱦᱚᱸ ᱚᱞ ᱟᱠᱟᱱᱟ᱾ ᱱᱚᱣᱟ ᱦᱚᱸ ᱟᱹᱰᱤ ᱢᱟᱨᱟᱝ ᱩᱯᱚᱞᱚᱵᱽᱫᱷᱤ ᱠᱟᱱᱟ᱾ ᱟᱫᱚ ᱟᱞᱮ ᱠᱚᱞᱮ ᱛᱟᱦᱮᱱ ᱠᱟᱱᱟ ᱟᱞᱮᱭᱟᱜ ᱡᱟᱭᱜᱟ ᱨᱮ, ᱚᱸᱰᱮ ᱦᱚᱸ ᱡᱟᱦᱟᱸ ᱛᱤᱱᱟᱹᱜ ᱥᱚᱢᱵᱷᱚᱵ ᱦᱩᱭᱩᱜ ᱠᱟᱱᱟ, ᱚᱱᱟ ᱦᱚᱸ ᱠᱚᱨᱟᱣ ᱜᱮ ᱦᱩᱭᱩᱜ ᱠᱟᱱᱟ᱾ ᱛᱚᱯᱚᱱ ᱵᱟᱹᱵᱩ ᱫᱩᱲᱩᱵ ᱠᱟᱱ ᱱᱚᱰᱮ, ᱫᱤᱞᱞᱤ ᱨᱮ ᱢᱟᱥᱩᱫᱟᱱᱟ ᱨᱮᱱᱟᱜ ᱥᱴᱮᱪᱩ, ᱵᱟᱝ, ᱟᱯᱮ ᱦᱚᱸ ᱢᱮᱱᱟᱜ ᱯᱮᱭᱟ, ᱴᱷᱤᱠᱟ? ᱟᱯᱮ ᱦᱚᱸᱯᱮ ᱠᱟᱹᱢᱤ ᱠᱟᱱᱟ, ᱟᱵᱚ ᱦᱚᱸᱵᱚᱱ ᱠᱟᱹᱢᱤ, ᱡᱚᱛᱚ ᱦᱚᱲ ᱠᱟᱹᱢᱤ ᱠᱟᱱᱟ᱾ ᱟᱯᱮ ᱵᱚᱞᱮ ᱵᱟᱯᱮ ᱵᱟᱲᱟᱭᱟ ᱥᱮ ᱯᱮ ᱵᱟᱲᱟᱭᱟ, ᱵᱟᱹᱧ ᱵᱟᱲᱟᱭᱟ᱾ ᱚᱸᱰᱮ ᱡᱮ ᱥᱴᱮᱪᱩ ᱵᱮᱱᱟᱣ ᱮᱱᱟ, ᱮᱱᱴᱟᱨ ᱚᱸᱰᱮ ᱡᱮ ᱵᱮᱱᱟᱣ ᱟᱠᱟᱱ ᱫᱚ ᱥᱛᱚᱢᱵᱷᱚ ᱞᱟᱛᱟᱨ ᱠᱷᱚᱱ ᱪᱮᱛᱟᱱ, ᱚᱠᱚᱭ ᱥᱚᱨᱠᱟᱨ ᱵᱟᱭ ᱵᱮᱱᱟᱣᱟ? ᱥᱴᱮᱪᱩ ᱞᱮ ᱵᱮᱱᱟᱣ ᱦᱚᱪᱚ ᱞᱮᱫᱟ ᱠᱚᱱᱴᱨᱟᱠᱴᱚᱨ, ᱟᱨ ᱥᱛᱚᱢᱵᱷᱚ ᱵᱮᱱᱟᱣ ᱞᱟᱛᱟᱨ ᱠᱷᱚᱱ ᱪᱮᱛᱟᱱ ᱢᱤᱫᱴᱮᱱ ᱦᱚᱲᱤᱧ ᱦᱚᱦᱚ ᱟᱫᱮᱭᱟ, "ᱛᱩ ᱠᱚᱨᱮ ᱫᱮ ᱱᱟ, ᱢᱩ ᱵᱩᱡᱷᱤ ᱫᱮᱵᱤ᱾" ᱵᱩᱡᱷᱤ ᱫᱮᱵᱤ ᱞᱟᱹᱭ ᱠᱟᱛᱮ ᱪᱮᱫ ᱵᱟᱹᱧ ᱵᱩᱡᱷᱟᱹᱣ ᱟᱠᱟᱫ? ᱟᱦᱟ ᱛᱚ ᱵᱟᱹᱭᱥᱟᱹᱣ ᱮᱱ᱾ ᱦᱮᱸ ᱥᱮ? ᱩᱱᱤ ᱢᱮᱱᱮ, "ᱵᱷᱟᱭ, ᱯᱚᱭᱥᱟ ᱠᱚᱯᱮ ᱢᱮᱱᱮ, ᱢᱮᱱᱮ ᱨᱚᱦᱚ ᱯᱮ ᱯᱚᱭᱥᱟ᱾" ᱵᱩᱡᱷᱟᱹᱣ ᱥᱮ? ᱚᱛᱚᱮᱵ, ᱚᱱᱟᱛᱮ ᱟᱞᱮ ᱦᱚᱸ ᱡᱟᱦᱟᱸ ᱡᱟᱦᱟᱸ ᱡᱟᱭᱜᱟ ᱨᱮ ᱛᱟᱦᱮᱸ ᱠᱟᱛᱮ ᱠᱚᱨᱟᱣ ᱠᱟᱱᱟ, ᱟᱵᱚ ᱢᱤᱫᱴᱮᱱ ᱠᱳᱚᱨᱰᱤᱱᱮᱥᱚᱱ ᱦᱩᱭᱩᱜ ᱞᱟᱹᱠᱛᱤ ᱠᱟᱱᱟ᱾ ᱵᱮᱥ ᱛᱮ, ᱱᱚᱣᱟ ᱫᱚ ᱚᱠᱚᱭᱟᱜ ᱵᱮᱠᱛᱤᱜᱚᱛ ᱥᱚᱢᱯᱚᱛᱤ ᱵᱟᱝ ᱠᱟᱱᱟ, ᱟᱵᱚ ᱥᱟᱱᱟᱢ ᱠᱚᱣᱟᱜ ᱠᱟᱱᱟ᱾ ᱚᱱᱟ ᱦᱤᱥᱟᱹᱵ ᱛᱮ ᱟᱵᱚ ᱵᱷᱤᱛᱨᱤ ᱨᱮᱦᱚᱸ ᱠᱟᱹᱡ ᱩᱭᱦᱟᱹᱨ ᱨᱮ ᱡᱚᱛᱚᱱ ᱦᱩᱭᱩᱜ ᱞᱟᱹᱠᱛᱤ ᱠᱟᱱᱟ᱾ ᱟᱫᱚ ᱟᱹᱭᱩᱨᱤᱭᱟᱹ ᱠᱚ ᱡᱟᱦᱟᱸᱭ ᱠᱚ ᱛᱟᱦᱮᱱᱟ, ᱡᱟᱦᱟᱸᱭ ᱵᱚᱱ ᱛᱟᱦᱮᱱᱟ ᱟᱹᱭᱩᱨᱤᱭᱟᱹ, ᱟᱵᱚ ᱫᱚ ᱠᱟᱹᱴᱤᱡ ᱟᱹᱰᱤ ᱚᱥᱟᱨ ᱛᱮ ᱪᱤᱱᱛᱟᱹ ᱦᱩᱭᱩᱜ ᱞᱟᱹᱠᱛᱤ ᱠᱟᱱᱟ, ᱟᱹᱰᱤ ᱜᱟᱹᱦᱤᱨ ᱛᱮ ᱩᱭᱦᱟᱹᱨ ᱞᱟᱹᱠᱛᱤ ᱠᱟᱱᱟ, ᱡᱚᱛᱚ ᱦᱚᱲ ᱥᱟᱶᱛᱮ ᱤᱫᱤ ᱞᱟᱹᱠᱛᱤ ᱠᱟᱱᱟ᱾ ᱛᱟᱦᱞᱮ ᱫᱚ ᱴᱷᱤᱠ ᱦᱩᱭᱩᱜᱼᱟ, ᱵᱟᱠᱷᱟᱱ ᱫᱚ ᱟᱯᱟᱱ ᱟᱹᱯᱤᱱᱚᱜ ᱟᱵᱚᱱ, ᱦᱟᱱᱛᱮ ᱱᱟᱛᱮ ᱟᱵᱚᱱ᱾ ᱢᱟᱜᱟ ᱫᱚ ᱫᱩᱲᱩᱵ ᱟᱠᱟᱱᱟ, ᱟᱡᱟᱜ ᱫᱚᱨᱢᱟ ᱠᱚ ᱵᱚᱞᱮ ᱪᱷᱩᱴᱟᱹᱣ ᱠᱟᱱᱟ ᱯᱷᱟᱹᱜᱩᱱ, ᱦᱮᱸ? ᱯᱷᱟᱹᱜᱩᱱ ᱵᱚᱸᱜᱟ ᱨᱮᱫᱚ ᱵᱟᱦᱟ ᱦᱩᱭᱩᱜ ᱠᱟᱱᱟ ᱥᱮ ᱵᱟᱝ ᱦᱩᱭᱩᱜ ᱠᱟᱱᱟ, ᱢᱮᱱᱠᱷᱟᱱ ᱫᱚ ᱱᱩᱭ ᱫᱚ ᱫᱤᱱ ᱜᱮ ᱵᱚᱞᱮ ᱫᱚ ᱪᱷᱩᱴᱟᱹᱣ ᱟᱠᱟᱱ ᱜᱮᱭᱟ, ᱵᱟᱝ? ᱛᱚ ᱚᱱᱠᱟ ᱟᱹᱰᱤ ᱜᱟᱱ ᱚᱱᱚᱞᱤᱭᱟᱹ ᱢᱮᱱᱟᱜ ᱯᱮᱭᱟ᱾ ᱡᱩᱫᱤ ᱟᱵᱚ ᱠᱟᱹᱡ ᱟᱹᱰᱤ ᱜᱟᱱ ᱜᱚᱴᱟ ᱵᱚᱱ ᱪᱟᱹᱠᱨᱤ ᱠᱟᱱᱟ, ᱮᱢᱟᱱ ᱠᱟᱱᱟ ᱵᱚᱱ, ᱛᱮᱢᱟᱱ ᱠᱟᱱᱟ ᱵᱚᱱ, ᱡᱚᱛᱚ ᱜᱮ ᱯᱷᱟᱭᱱᱟᱱᱥᱤᱭᱟᱞ ᱯᱚᱞᱤᱥᱤ ᱮᱢᱟᱱ ᱵᱚᱱ ᱵᱟᱲᱟᱭᱟ, ᱢᱮᱱᱠᱷᱟᱱ ᱛᱮᱦᱮᱧ ᱫᱷᱟᱹᱵᱤᱡ ᱦᱚᱸ ᱵᱷᱟᱨᱚᱛ ᱫᱤᱥᱚᱢ ᱨᱮ ᱱᱚᱝᱠᱟᱱᱟᱜ ᱢᱤᱫᱴᱤᱡ ᱠᱮᱴᱮᱡ ᱚᱨᱜᱟᱱᱟᱭᱡᱮᱥᱚᱱ ᱵᱟᱵᱚᱱ ᱵᱮᱱᱟᱣ ᱫᱟᱲᱮᱭᱟᱜ ᱠᱟᱱᱟ᱾ ᱚᱱᱟ ᱫᱚ ᱫᱩᱠ ᱨᱮᱱᱟᱜ ᱠᱟᱛᱷᱟ ᱦᱩᱭᱩᱜ ᱠᱟᱱᱟ᱾ ᱡᱟᱦᱟᱸ ᱛᱤᱱᱟᱹᱜ ᱦᱚᱲ ᱢᱮᱱᱟᱜ ᱵᱚᱱᱟ, ᱚᱱᱟ ᱫᱚ ᱪᱷᱩᱴᱟᱹᱣ ᱠᱟᱛᱮ ᱪᱮᱫ ᱫᱚ ᱯᱷᱟᱭᱱᱟᱱᱥ ᱟᱹᱰᱤ ᱞᱟᱹᱠᱛᱤᱭᱟ᱾ ᱠᱳᱱᱳ ᱫᱤᱱ ᱫᱩᱲᱩᱵ ᱟᱠᱟᱱᱟ, ᱟᱠᱚ ᱠᱩᱨᱩᱢᱩᱴᱩ ᱛᱮ ᱵᱟᱨᱭᱟ ᱯᱮᱭᱟ ᱤᱧᱡᱤᱱᱤᱭᱟᱨ ᱠᱟᱛᱮ ᱥᱴᱮᱪᱩ ᱯᱮ ᱪᱚᱭᱚᱱ ᱠᱟᱱᱟ, ᱞᱮ ᱦᱚᱦᱚ ᱤᱫᱤ ᱞᱮᱭᱟ, ᱮᱢᱟᱱ ᱛᱮᱢᱟᱱ ᱟᱵᱚ ᱡᱚᱛᱚ ᱪᱟᱞᱟᱣ ᱪᱮᱫ ᱦᱩᱭᱱᱟ? ᱟᱫᱚ ᱵᱮᱠᱛᱤᱜᱚᱛ ᱫᱚ ᱟᱹᱰᱤ ᱵᱟᱝ ᱛᱟᱦᱮᱱᱟ, ᱢᱤᱫᱴᱤᱡ ᱥᱟᱢᱩᱦᱤᱠ ᱡᱚᱛᱚ ᱦᱚᱲᱟᱜ ᱫᱟᱱ ᱛᱟᱦᱮᱱᱟ, ᱩᱱ ᱫᱚ ᱢᱟᱱᱮ ᱤᱧᱟᱹᱜ ᱦᱚᱸ ᱢᱮᱱᱟᱜᱼᱟ, ᱚᱱᱟ ᱚᱸᱰᱮ ᱤᱧᱟᱹᱜ ᱦᱚᱸ ᱱᱚᱝᱠᱟᱱᱟᱜ ᱯᱷᱤᱞᱤᱝ ᱦᱤᱡᱩᱜ ᱞᱟᱹᱠᱛᱤ ᱠᱟᱱᱟ᱾ ᱟᱵᱚ ᱠᱚᱫᱚ ᱡᱟᱦᱟᱸ ᱛᱤᱱᱟᱹᱜ ᱱᱤᱛᱚᱜ ᱱᱚᱣᱟ ᱤᱭᱟᱹ ᱨᱮ ᱢᱮᱱᱟᱜ ᱵᱚᱱᱟ, ᱟᱵᱚ ᱡᱩᱫᱤ ᱢᱤᱢᱤᱫ ᱴᱟᱠᱟ ᱛᱮᱵᱚᱱ ᱮᱢᱟ, ᱮᱱᱠᱷᱟᱱ ᱠᱨᱳᱲ ᱦᱩᱭᱩᱜᱼᱟ᱾ ᱟᱫᱚ ᱚᱠᱚᱭ ᱩᱭᱦᱟᱹᱨ ᱦᱚᱲ, ᱚᱱᱟ ᱞᱟᱹᱠᱛᱤ ᱠᱟᱱᱟ, ᱯᱷᱟᱭᱱᱟᱱᱥᱤᱭᱟᱞ ᱥᱟᱯᱳᱨᱴ ᱟᱹᱰᱤ ᱜᱟᱱ ᱞᱟᱹᱠᱛᱤ ᱠᱟᱱᱟ᱾ ᱵᱳᱭᱜᱟᱱᱤᱠ ᱡᱩᱜᱽ ᱦᱩᱭᱱᱟ, ᱱᱮᱴ ᱤᱱᱴᱟᱨᱱᱮᱴ ᱨᱮᱱᱟᱜ ᱠᱟᱛᱷᱟ ᱪᱟᱞᱟᱜ ᱠᱟᱱᱟ, ᱟᱨ ᱵᱩᱫᱽᱫᱷᱤ ᱥᱩᱫᱽᱫᱷᱤ ᱦᱚᱸ ᱠᱤᱪᱷᱩ, ᱵᱩᱫᱽᱫᱷᱤ ᱛᱮᱦᱚᱸ, ᱫᱤᱢᱟᱜᱽ ᱛᱮᱦᱚᱸ ᱠᱤᱪᱷᱩ ᱞᱟᱹᱲᱦᱟᱹᱭ ᱞᱟᱹᱠᱛᱤ ᱠᱟᱱᱟ᱾ ᱮᱱᱠᱷᱟᱱ ᱫᱚ ᱟᱹᱰᱤ ᱢᱟᱲᱟᱝ ᱥᱮᱫ ᱵᱚᱱ ᱪᱟᱞᱟᱜᱼᱟ᱾ ᱟᱫᱚ ᱚᱠᱛᱮ ᱠᱚᱢ ᱜᱮᱭᱟ, ᱟᱨᱦᱚᱸᱧ ᱥᱟᱨᱦᱟᱣ ᱯᱮᱭᱟ᱾ ᱱᱩᱭ ᱵᱟᱹᱵᱩᱧ ᱢᱮᱛᱟᱭ ᱠᱟᱱᱟ, ᱪᱮᱫ ᱞᱮᱠᱟ ᱱᱩᱠᱩ ᱦᱮᱡ ᱞᱮᱠᱷᱟᱱ ᱫᱚ ᱡᱚᱢ ᱧᱩ ᱫᱚᱢ ᱡᱩᱛ ᱟᱠᱟᱫ ᱥᱮ ᱵᱟᱝ? ᱢᱮᱛᱟᱭ ᱠᱟᱹᱱᱟᱹᱧ, ᱯᱟᱛᱟ ᱞᱮᱠᱟ ᱫᱟᱹᱞ ᱩᱛᱩ ᱨᱮᱦᱚᱸ ᱦᱩᱭᱩᱜ, ᱡᱤᱞ ᱦᱚᱸ ᱮᱢᱟ ᱠᱚᱣᱟ, ᱢᱮᱱᱠᱷᱟᱱ ᱫᱟᱹᱞ ᱫᱚ ᱯᱮᱨᱮᱡ ᱛᱟᱠᱚ᱾ ᱦᱮᱸ? ᱢᱮᱛᱟᱭ ᱠᱟᱹᱱᱟᱹᱧ, ᱡᱚᱢ ᱦᱚᱪᱚ ᱠᱚᱢ, ᱥᱩᱫᱷᱟᱹ ᱢᱤᱫᱴᱤᱡ ᱢᱮᱱᱟᱭᱟ, ᱟᱭᱟᱜ ᱪᱤᱱᱛᱟᱹᱭ ᱠᱟᱱᱟ᱾ ᱨᱮᱸᱜᱮᱡ ᱠᱚ ᱪᱟᱞᱟᱜ ᱫᱤᱥᱚᱢ᱾ ᱦᱮᱸ? ᱦᱚᱞᱮᱧ ᱦᱚᱦᱚ ᱟᱫᱮ ᱛᱟᱦᱮᱸ ᱠᱟᱱᱟ, ᱟᱹᱭᱩᱵ ᱡᱚᱦᱚᱜ ᱦᱤᱡᱩᱜ ᱢᱮ, ᱪᱮᱫ ᱪᱤᱠᱟᱹ ᱞᱮᱱᱟ ᱫᱟᱫᱟ, ᱵᱟᱹᱧ ᱥᱚᱢᱚᱭ ᱞᱮᱱᱟ᱾ ᱱᱤᱛᱚᱜ ᱡᱩᱛ ᱟᱠᱟᱢ ᱛᱚ? ᱢᱮᱱᱟ, ᱡᱩᱛ ᱟᱠᱟᱫᱟᱹᱧ᱾ ᱟᱫᱚ ᱡᱟᱦᱟᱸ ᱛᱤᱱᱟᱹᱜ ᱢᱮᱱᱟᱜ, ᱟᱵᱚ ᱡᱚᱛᱚ ᱵᱩᱡᱷᱟᱹᱣᱟᱱ ᱦᱚᱲ ᱠᱟᱱᱟ ᱵᱚᱱ, ᱪᱤᱠᱟᱹᱛᱮ ᱡᱟᱦᱟᱸ ᱛᱤᱱᱟᱹᱜ ᱛᱮᱵᱚᱱ ᱛᱟᱦᱮᱱᱟ, ᱚᱱᱟ ᱵᱷᱤᱛᱨᱤ ᱨᱮᱜᱮ ᱟᱵᱚᱣᱟᱜ ᱥᱚᱝᱥᱛᱷᱟ ᱠᱟᱱᱟ, ᱟᱵᱚᱣᱟᱜ ᱚᱨᱜᱟᱱᱟᱭᱡᱮᱥᱚᱱ ᱠᱟᱱᱟ᱾ ᱚᱱᱟ ᱵᱟᱠᱷᱮᱬ ᱵᱚᱱ ᱞᱟᱹᱭ ᱟᱠᱟᱫ, ᱢᱟ ᱜᱚᱸᱥᱟᱭ ᱱᱤᱭᱟᱹ ᱛᱮᱜᱮ ᱠᱩᱲᱟᱹᱜ ᱯᱮ, ᱟᱱᱴᱟᱜ ᱯᱮ, ᱥᱟᱴᱟᱜ ᱯᱮ, ᱵᱟᱝ? ᱟᱫᱚ ᱡᱟᱦᱟᱸ ᱛᱤᱱᱟᱹᱜ ᱜᱮ ᱢᱮᱱᱟᱜᱼᱟ, ᱤᱱᱟᱹ ᱛᱮᱜᱮ ᱟᱵᱚᱣᱟᱜ ᱠᱟᱱᱟ᱾ ᱵᱷᱩᱞᱟᱜ ᱨᱮᱦᱚᱸ ᱥᱚᱡᱷᱮ ᱤᱫᱤᱭᱟ, ᱟᱨ ᱴᱷᱤᱠ ᱠᱷᱟᱱ ᱢᱟ ᱴᱷᱤᱠ ᱜᱮᱭᱟ, ᱵᱟᱝ? ᱟᱫᱚ ᱚᱱᱟᱛᱮᱧ ᱟᱥᱚᱜᱼᱟ, ᱟᱵᱚᱣᱟᱜ ᱚᱨᱜᱟᱱᱟᱭᱡᱮᱥᱚᱱ ᱠᱟᱱᱟ, ᱟᱵᱚᱣᱟᱜ ᱥᱚᱝᱥᱛᱷᱟ ᱠᱟᱱᱟ, ᱟᱵᱚᱣᱟᱜ ᱵᱮᱵᱚᱥᱛᱷᱟ ᱠᱟᱱᱟ, ᱚᱱᱟᱛᱮ ᱟᱵᱚ ᱞᱮᱠᱟ ᱵᱚᱱ ᱪᱟᱹᱞᱩ ᱤᱫᱤᱭᱟ᱾ ᱥᱚᱢᱚᱭ ᱟᱹᱰᱤ ᱠᱚᱢ ᱜᱮᱭᱟ᱾ ᱟᱫᱚ ᱱᱤᱭᱟᱹ ᱠᱚ ᱢᱮᱱ ᱵᱟᱲᱟ ᱠᱟᱛᱮ ᱟᱯᱮ ᱠᱚ ᱵᱤᱫᱟᱹᱭ ᱦᱟᱛᱟᱣᱟ᱾ ᱟᱨ ᱤᱧ ᱟᱯᱮ ᱥᱟᱞᱟᱜ ᱢᱤᱱᱟᱹᱧᱟ ᱫᱚ ᱵᱟᱝᱟ, ᱤᱧ ᱦᱚᱸ ᱟᱵᱚᱭᱤᱡ ᱠᱟᱹᱱᱟᱹᱧ᱾ ᱟᱯᱮ ᱥᱟᱞᱟᱜ ᱢᱮᱱᱠᱷᱟᱱ ᱵᱟᱭ ᱜᱟᱱᱚᱜᱼᱟ᱾ ᱤᱧ ᱦᱚᱸ ᱱᱚᱣᱟ ᱨᱮᱱᱤᱡ ᱠᱟᱹᱱᱟᱹᱧ᱾ ᱦᱚᱭᱛᱳ ᱟᱯᱮ ᱢᱤᱫᱴᱤᱡ ᱯᱟᱨᱴ ᱯᱮ ᱥᱟᱵ ᱫᱚᱦᱚ, ᱟᱯᱮ ᱢᱤᱫᱴᱤᱡ ᱱᱚᱣᱟ ᱥᱮᱠᱴᱚᱨ ᱠᱟᱱ ᱛᱟᱯᱮᱭᱟ, ᱤᱧᱟᱹᱜ ᱥᱮᱠᱴᱚᱨ ᱯᱚᱞᱤᱴᱤᱠᱟᱞ ᱥᱮᱠᱴᱚᱨ ᱠᱟᱱᱟ᱾ ᱢᱮᱱᱦᱚᱸ ᱤᱧ ᱢᱤᱫᱴᱤᱡ ᱡᱟᱹᱛᱤ ᱨᱤᱱᱤᱡ ᱠᱟᱹᱱᱟᱹᱧ, ᱥᱟᱶᱛᱟ ᱨᱤᱱᱤᱡ ᱠᱟᱹᱱᱟᱹᱧ᱾ ᱤᱧ ᱵᱷᱤᱛᱨᱤ ᱨᱮ ᱚᱱᱟ ᱜᱚᱨᱚᱡᱽ ᱟᱨ ᱫᱩᱞᱟᱹᱲ ᱢᱮᱱᱟᱜ ᱜᱮᱭᱟ᱾ ᱟᱫᱚ ᱡᱟᱦᱟᱸ ᱛᱤᱱ ᱜᱮ ᱠᱚ ᱦᱚᱦᱚᱭᱟ, ᱤᱧ ᱥᱮᱴᱮᱨᱚᱜ ᱜᱮᱭᱟ᱾ ᱟᱨ ᱵᱟᱭ ᱪᱟᱱᱥ ᱡᱟᱦᱟᱸ ᱠᱚᱨᱮ ᱵᱟᱹᱧ ᱥᱮᱴᱮᱨᱚᱜᱼᱟ, ᱟᱞᱚᱯᱮ ᱫᱩᱠᱩᱜᱼᱟ, ᱯᱟᱞᱮ ᱚᱠᱟ ᱠᱟᱹᱢᱤ ᱠᱚᱨᱮ ᱛᱟᱦᱮᱱ ᱠᱟᱱᱟ, ᱥᱚᱨᱠᱟᱨᱟᱜ ᱠᱟᱹᱢᱤ ᱠᱚᱨᱮ᱾ ᱪᱤᱠᱟᱹᱛᱮ ᱜᱟᱯᱟ ᱢᱮᱭᱟᱝ ᱢᱮᱱᱟᱜᱼᱟ ᱱᱚᱜᱼᱚᱭ ᱡᱟᱱᱩᱣᱟᱨᱤ 26 ᱯᱚᱛᱠᱟ ᱩᱛᱛᱳᱞᱚᱱ, ᱱᱚᱣᱟ ᱠᱚ ᱢᱮᱱᱟᱜᱼᱟ᱾ ᱟᱫᱚ ᱤᱧ ᱟᱥᱚᱜᱼᱟ, ᱡᱟᱦᱟᱸ ᱛᱤᱱ ᱡᱚᱦᱚᱜ ᱜᱮ ᱱᱚᱝᱠᱟ ᱥᱟᱢᱩᱦᱤᱠ ᱠᱟᱨᱡᱚᱠᱨᱚᱢ ᱦᱩᱭᱩᱜᱼᱟ, ᱟᱯᱮ ᱥᱟᱱᱟᱢ ᱯᱮ ᱵᱟᱲᱟᱭ ᱦᱚᱪᱚᱧᱟ᱾ ᱟᱫᱚ ᱱᱤᱭᱟᱹ ᱠᱚ ᱢᱮᱱ ᱵᱟᱲᱟ ᱠᱟᱛᱮ ᱜᱮ ᱟᱨ ᱫᱩᱦᱟᱹᱨ ᱤᱧ ᱠᱷᱚᱱ ᱡᱟᱦᱟᱸ ᱯᱮ ᱢᱟᱨᱟᱝᱟ, ᱟᱭᱳ ᱟᱨ ᱵᱟᱵᱟ ᱠᱚ, ᱟᱹᱰᱤ ᱟᱹᱰᱤ ᱜᱚᱰ ᱡᱟᱯᱟᱜ ᱡᱚᱦᱟᱨ, ᱟᱨ ᱡᱚᱴᱟᱣ ᱠᱚᱫᱚ ᱤᱧᱟᱹᱜ ᱡᱚᱦᱟᱨ, ᱟᱨ ᱦᱩᱰᱤᱧ ᱠᱚᱫᱚ ᱤᱧᱟᱹᱜ ᱟᱥᱤᱥ ᱪᱟᱞ ᱠᱟᱛᱮ ᱤᱧᱟᱹᱜ ᱨᱚᱲᱤᱧ ᱢᱩᱪᱟᱹᱫᱮᱜᱼᱟ᱾ ᱢᱟ ᱥᱟᱱᱟᱢ ᱠᱚ ᱡᱚᱦᱟᱨ᱾